ᱵᱷᱤᱰᱤᱭᱳ ᱯᱮ ᱧᱮᱧᱮᱞ ᱠᱟᱱ ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱮᱫ ᱯᱮᱭᱟᱹᱧ ᱱᱚᱣᱟ ᱛᱮᱦᱮᱧᱟᱜ ᱵᱷᱤᱰᱤᱭᱳ ᱨᱮ᱾ ᱟᱨ ᱥᱟᱶᱛᱮ ᱤᱧᱟᱹᱜ ᱢᱟᱱᱚᱛ ᱡᱚᱦᱟᱨ ᱦᱚᱸᱧ ᱪᱟᱞ ᱟᱯᱮ ᱠᱟᱱᱟ᱾ ᱛᱚᱵᱮ ᱠᱷᱟᱱ ᱫᱤᱥᱚᱢ ᱯᱮᱲᱟ ᱠᱚ, ᱛᱮᱦᱮᱧᱟᱜ ᱵᱷᱤᱰᱤᱭᱳ ᱫᱚ ᱠᱟᱱᱟ ᱱᱩᱭ ᱵᱟᱵᱟ ᱯᱮ ᱧᱮᱞᱮ ᱠᱟᱱ, ᱱᱩᱭ ᱥᱟᱢᱱᱮ ᱨᱮ ᱢᱮᱱᱟᱭᱟ᱾ ᱟᱨ ᱱᱩᱭ ᱵᱟᱵᱟ ᱥᱟᱶ ᱛᱮᱜᱮ ᱢᱤᱫᱴᱟᱝ ᱵᱷᱤᱰᱤᱭᱳ ᱥᱩᱴ ᱦᱩᱭ ᱞᱮᱱᱟ, ᱚᱠᱟ ᱫᱚ ᱢᱚᱬᱮ ᱠᱚ ᱟᱨ ᱛᱩᱨᱩᱭ ᱠᱚᱣᱟᱜ ᱛᱟᱦᱮᱸ ᱠᱟᱱ, ᱚᱱᱟ ᱵᱷᱤᱰᱤᱭᱳ ᱥᱩᱴ ᱦᱩᱭ ᱞᱮᱱᱟ᱾ ᱟᱫᱚ ᱛᱚᱵᱮ ᱠᱷᱟᱱ ᱚᱱᱟ ᱵᱷᱤᱰᱤᱭᱳ ᱨᱮᱭᱟᱜ ᱨᱤᱯᱞᱟᱭ ᱵᱷᱤᱰᱤᱭᱳ ᱢᱮᱱ ᱛᱮᱜᱮ ᱱᱚᱜᱼᱚᱭ ᱵᱟᱵᱟ ᱛᱟᱹᱞᱤᱧ ᱞᱤᱧ ᱥᱟᱯᱲᱟᱣ ᱥᱟᱹᱛ ᱟᱠᱟᱱᱟ᱾ ᱟᱫᱚ ᱛᱷᱚᱲᱟ ᱤᱠᱟᱹᱧ ᱠᱷᱚᱡᱚᱜᱼᱟ ᱟᱯᱮ ᱥᱟᱱᱟᱢ ᱫᱤᱥᱚᱢ ᱦᱚᱲ ᱴᱷᱮᱱ ᱠᱷᱚᱡ, ᱪᱮᱫᱟᱜ ᱮᱱᱛᱮ ᱱᱚᱣᱟ ᱵᱟᱵᱟ ᱵᱟᱭ ᱛᱟᱦᱮᱸ ᱠᱟᱱ ᱞᱮᱠᱟᱨᱮ ᱱᱚᱣᱟ ᱵᱷᱤᱰᱤᱭᱳ ᱵᱮᱱᱟᱣ ᱨᱮ ᱟᱹᱰᱤ ᱵᱤᱞᱚᱢ ᱮᱱᱟ᱾ ᱟᱫᱚ ᱚᱱᱟ ᱚᱠᱟ ᱵᱷᱤᱰᱤᱭᱳ ᱛᱟᱦᱮᱸ ᱠᱟᱱ, ᱚᱱᱟ ᱨᱮ ᱵᱷᱤᱭᱩᱡᱽ ᱦᱩᱭᱱᱟ 49K, ᱟᱨ ᱞᱟᱭᱤᱠ 884, ᱟᱨ ᱠᱚᱢᱮᱱᱴ 170 ᱦᱩᱭᱱᱟ᱾ ᱟᱫᱚ ᱚᱱᱟ ᱠᱚᱢᱮᱱᱴ ᱠᱚ ᱵᱟᱠᱷᱨᱟ ᱛᱮᱜᱮ ᱛᱮᱦᱮᱧ ᱫᱚᱵᱚᱱ ᱜᱟᱞᱢᱟᱨᱟᱣᱟ᱾ ᱟᱫᱚ ᱟᱯᱮ ᱥᱟᱱᱟᱢ ᱫᱤᱥᱚᱢ ᱯᱮᱲᱟ ᱟᱹᱰᱤ ᱟᱸᱴᱤᱧ ᱥᱟᱨᱦᱟᱣ ᱯᱮᱭᱟ, ᱪᱮᱫᱟᱜ ᱮᱱᱛᱮ ᱟᱹᱰᱤ ᱥᱟᱯᱳᱨᱴ ᱯᱮ ᱮᱢ ᱠᱟᱱᱟ, ᱟᱨ ᱞᱟᱦᱟ ᱥᱮᱱ ᱦᱚᱸ ᱱᱚᱝᱠᱟ ᱜᱮ ᱥᱟᱯᱳᱨᱴ ᱮᱢᱚᱜ ᱛᱟᱵᱚᱱ ᱯᱮ᱾ ᱤᱱᱟᱹ ᱠᱷᱚᱡ ᱵᱟᱫ ᱠᱟᱛᱮ ᱱᱩᱭ ᱵᱟᱵᱟ ᱥᱮᱫ ᱠᱷᱚᱡ ᱛᱷᱚᱲᱟ ᱢᱤᱫ ᱵᱟᱨ ᱠᱟᱛᱷᱟ ᱵᱚᱱ ᱟᱸᱡᱚᱢᱟ, ᱟᱨ ᱤᱱᱟᱹ ᱵᱟᱫ ᱞᱟᱦᱟ ᱥᱮᱫ ᱵᱷᱤᱰᱤᱭᱳ ᱵᱚᱱ ᱵᱟᱲᱦᱟᱣᱟ᱾ ᱫᱤᱥᱚᱢ ᱯᱮᱲᱟ ᱠᱚ, ᱤᱧ ᱥᱮᱫ ᱠᱷᱚᱡ ᱢᱟᱱᱚᱛ ᱡᱚᱦᱟᱨ᱾ ᱫᱟᱭᱟ ᱠᱟᱛᱮ ᱟᱛᱟᱝ ᱛᱤᱧᱟᱹ ᱯᱮ, ᱟᱨ ᱤᱧ ᱯᱮ ᱵᱟᱲᱟᱭ ᱜᱮᱛᱤᱧ ᱧᱩᱛᱩᱢ ᱦᱚᱸ᱾ ᱟᱫᱚ ᱤᱧᱟᱹᱜ ᱢᱳᱵᱟᱭᱤᱞ ᱱᱚᱢᱵᱚᱨ ᱦᱚᱸᱧ ᱞᱟᱹᱭᱫᱟ ᱱᱤᱭᱟᱹ ᱫᱚᱢ ᱫᱚ, ᱯᱟᱥᱮᱡ ᱤᱧ ᱛᱩᱞᱩᱡ ᱦᱚᱸ ᱚᱠᱚᱭ ᱠᱚᱪᱚ ᱜᱟᱞᱢᱟᱨᱟᱣ ᱥᱟᱱᱟ ᱠᱚ ᱠᱷᱟᱡ ᱫᱚᱠᱚ ᱢᱳᱵᱟᱭᱤᱞ ᱛᱮᱠᱚ ᱜᱟᱞᱢᱟᱨᱟᱣ ᱫᱟᱲᱮᱭᱟᱜᱼᱟ᱾ ᱚᱱᱟ ᱤᱭᱟᱹᱛᱮ ᱤᱧᱟᱹᱜ ᱢᱟ ᱧᱩᱛᱩᱢ ᱢᱟ ᱚᱱᱮ ᱥᱤᱵᱩ ᱥᱚᱨᱮᱱ, ᱟᱛᱳ ᱢᱟ ᱡᱤᱭᱟᱹᱞᱤ, ᱟᱨ ᱛᱷᱟᱱᱟ ᱵᱳᱣᱟᱨᱤᱡᱳᱨ, ᱟᱨ ᱡᱮᱞᱟ ᱢᱟ ᱜᱳᱰᱰᱟ ᱠᱟᱱᱟ᱾ ᱟᱨ ᱫᱚ ᱛᱚᱵᱮ ᱤᱧᱟᱹᱜ ᱢᱳᱵᱟᱭᱤᱞ ᱱᱚᱢᱵᱚᱨ ᱫᱚ 9631830671᱾ ᱤᱱᱟᱹᱜ ᱱᱚᱢᱵᱚᱨ ᱠᱟᱱ ᱛᱤᱧᱟᱹ᱾ ᱟᱨ ᱢᱤᱫ ᱫᱚᱢ ᱫᱚᱦᱲᱟᱭ ᱫᱟᱹᱧ, 9631830671᱾ ᱟᱫᱚ ᱱᱚᱣᱟ ᱨᱮ ᱟᱯᱮ ᱯᱮ ᱡᱟᱦᱟᱱᱟᱜ ᱵᱚᱞᱮ ᱤᱧ ᱥᱟᱶᱛᱮ ᱜᱟᱞᱢᱟᱨᱟᱣ ᱥᱟᱱᱟᱭᱮ ᱠᱷᱟᱡ ᱡᱟᱦᱟᱸᱭ ᱵᱚᱞᱮ ᱯᱷᱳᱱ ᱫᱟᱲᱮᱭᱟᱜᱼᱟ᱾ ᱛᱚᱵᱮ ᱠᱷᱟᱱ ᱵᱟᱵᱟ, ᱟᱹᱰᱤ ᱟᱹᱰᱤ ᱥᱟᱨᱦᱟᱣ᱾ ᱟᱨ ᱛᱤᱦᱤᱧᱟᱜ ᱵᱷᱤᱰᱤᱭᱳ ᱨᱮ ᱞᱟᱦᱟ ᱥᱮᱫ ᱵᱟᱲᱦᱟᱣ ᱞᱟᱹᱜᱤᱫ ᱫᱚ ᱠᱟᱛᱷᱟ ᱫᱚ ᱠᱟᱱᱟ, ᱚᱠᱟ ᱠᱚ ᱠᱚᱢᱮᱱᱴ ᱟᱠᱟᱫ, ᱚᱱᱟ ᱫᱚ ᱟᱹᱰᱤ ᱦᱚᱲ ᱜᱮᱠᱚ ᱠᱚᱢᱮᱱᱴ ᱟᱠᱟᱫᱟ ᱟᱨ ᱟᱹᱰᱤ ᱱᱚᱣᱟ ᱵᱷᱤᱰᱤᱭᱳ ᱨᱮ ᱥᱟᱨᱦᱟᱣ ᱠᱚ ᱮᱢ ᱟᱠᱟᱫᱟ᱾ ᱟᱫᱚ ᱢᱤᱫ ᱵᱟᱨ ᱚᱱᱠᱟᱱ ᱠᱩᱠᱞᱤ ᱢᱮᱱᱟᱜᱼᱟ, ᱠᱩᱠᱞᱤ ᱠᱟᱫᱟ ᱠᱚ, ᱟᱫᱚ ᱚᱱᱟ ᱨᱮᱭᱟᱜ ᱜᱮ ᱛᱷᱚᱲᱟ ᱵᱚᱱ ᱟᱸᱡᱚᱢᱟ᱾ ᱥᱟᱡᱚᱱ ᱦᱮᱢᱵᱨᱚᱢ, ᱱᱩᱭ ᱫᱚᱭ ᱠᱚᱢᱮᱱᱴ ᱟᱠᱟᱫᱟ, "ᱥᱤᱨᱡᱚᱱ ᱵᱟᱵᱟ ᱫᱚᱭ ᱚᱠᱚᱭ ᱠᱟᱱᱟ?" ᱱᱩᱭ ᱱᱚᱣᱟ ᱠᱩᱠᱞᱤᱭ ᱫᱚᱦᱚ ᱟᱠᱟᱫᱟ᱾ ᱟᱫᱚ ᱱᱚᱣᱟ ᱠᱩᱠᱞᱤ ᱨᱮᱭᱟᱜ ᱡᱚᱵᱟᱵ ᱱᱩᱭ ᱵᱟᱵᱟᱭ ᱮᱢᱚᱜᱼᱟ᱾ ᱟᱫᱚ ᱢᱟ ᱵᱟ, ᱛᱚᱵᱮ ᱱᱚᱣᱟ ᱨᱮᱭᱟᱜ ᱡᱚᱵᱟᱵ ᱮᱢᱚᱜ ᱢᱮ, ᱥᱤᱨᱡᱚᱱ ᱵᱟᱵᱟ ᱫᱚᱭ ᱚᱠᱚᱭ ᱠᱟᱱᱟ? ᱟᱫᱚ ᱥᱤᱨᱡᱚᱱ ᱵᱟᱵᱟ ᱫᱚ ᱩᱱᱤ ᱜᱮᱠᱚ ᱢᱮᱛᱟᱭᱟ, ᱚᱠᱚᱭ ᱫᱚ ᱱᱚᱣᱟ ᱫᱷᱟᱹᱨᱛᱤ ᱯᱩᱨᱤ, ᱥᱮᱨᱢᱟ ᱯᱩᱨᱤ, ᱡᱚᱛᱚ ᱯᱩᱨᱤ ᱚᱠᱚᱭ ᱫᱚᱭ ᱥᱤᱨᱡᱟᱹᱣ ᱟᱠᱟᱫᱟ, ᱩᱱᱤ ᱠᱟᱱ ᱜᱮᱭᱟᱭ ᱥᱤᱥᱤᱨᱡᱟᱹᱣᱤᱡ ᱵᱟᱵᱟ ᱟᱨ ᱥᱤᱨᱡᱚᱱ ᱵᱟᱵᱟ᱾ ᱩᱱᱤ ᱜᱮᱭ ᱥᱤᱨᱡᱟᱹᱣ ᱟᱠᱟᱫᱟ ᱟᱨ ᱟᱵᱚ ᱢᱟᱱᱣᱟ ᱦᱚᱸᱭ ᱥᱤᱨᱡᱟᱹᱣ ᱟᱠᱟᱫ ᱵᱚᱱᱟ᱾ ᱱᱚᱣᱟ ᱫᱷᱟᱹᱨᱛᱤ ᱨᱮ 84 ᱞᱟᱠᱷ ᱡᱤᱣᱤ ᱩᱱᱤ ᱜᱮᱭ ᱥᱤᱨᱡᱟᱹᱣ ᱟᱠᱟᱫᱟ, ᱞᱟᱹᱴᱩ ᱠᱟᱹᱴᱤᱡ ᱡᱚᱛᱚ ᱞᱮᱠᱟᱱᱟᱜ, ᱟᱨ ᱩᱰᱟᱹᱜ ᱠᱚ, ᱪᱤᱣᱴᱤ ᱯᱤᱯᱤᱲᱤ, ᱟᱨ ᱱᱚᱣᱟ ᱫᱷᱟᱹᱨᱛᱤ ᱨᱮ ᱴᱩᱰᱟᱹᱝ ᱠᱚ, ᱡᱚᱛᱚ ᱞᱮᱠᱟᱱ ᱠᱚ ᱡᱟᱱᱣᱟᱨ, ᱡᱟᱱᱣᱟᱨ ᱚᱲᱟᱜ ᱨᱮ ᱟᱹᱥᱩᱞ ᱠᱚ ᱟᱨ ᱵᱤᱨ ᱨᱮᱠᱚ ᱟᱹᱥᱩᱞᱚᱜ ᱠᱚᱦᱚᱸ, ᱡᱚᱛᱚ ᱜᱮ, ᱭᱟᱱᱤ ᱱᱚᱣᱟ ᱫᱷᱟᱹᱨᱛᱤ ᱨᱮ ᱛᱤᱱᱟᱹᱜ ᱵᱚᱱ ᱧᱮᱞ ᱧᱟᱢᱮᱫ ᱠᱟᱱ, ᱱᱚᱣᱟ ᱫᱟᱨᱮ ᱠᱚᱦᱚᱸ, ᱫᱟᱨᱮ ᱠᱚ, ᱥᱟᱠᱟᱢ ᱠᱚ, ᱱᱟᱹᱲᱤ ᱠᱚ, ᱡᱚᱛᱚ ᱚᱠᱚᱭ ᱫᱚᱭ ᱥᱤᱨᱡᱟᱹᱣ ᱟᱠᱟᱫᱟ ᱟᱨ ᱟᱵᱚ ᱦᱚᱸᱭ ᱥᱤᱨᱡᱟᱹᱣ ᱟᱠᱟᱫ ᱵᱚᱱᱟ ᱢᱟᱱᱣᱟ ᱦᱚᱸ, ᱩᱱᱤ ᱜᱮ ᱠᱟᱱᱟᱭ ᱥᱤᱥᱤᱨᱡᱟᱹᱣᱤᱡ ᱵᱟᱵᱟ, ᱥᱤᱨᱡᱚᱱ ᱵᱟᱵᱟ᱾ ᱛᱚᱵᱮ ᱫᱤᱥᱚᱢ ᱯᱮᱲᱟ ᱠᱚ, ᱟᱸᱡᱚᱢ ᱥᱟᱸᱜᱮ ᱠᱮᱫᱟ ᱯᱮ, ᱚᱠᱚᱭ ᱥᱤᱨᱡᱚᱱ ᱵᱟᱵᱟ ᱫᱚᱭ ᱩᱱᱤ ᱠᱟᱱᱟ, ᱚᱠᱚᱭ ᱡᱚᱛᱚᱣᱟᱜ ᱱᱚᱣᱟ ᱥᱤᱨᱡᱟᱹᱣ ᱟᱠᱟᱫ᱾ ᱛᱚᱵᱮ ᱠᱷᱟᱱ ᱟᱨᱦᱚᱸ ᱞᱟᱦᱟ ᱥᱮᱫ ᱵᱚᱱ ᱧᱮᱞᱟ᱾ ᱞᱚᱪᱷᱢᱤ ᱢᱩᱨᱢᱩ, ᱱᱩᱭ ᱫᱚᱭ ᱠᱚᱢᱮᱱᱴ ᱟᱠᱟᱫᱟ, "ᱠᱩᱲᱤ ᱦᱚᱯᱚᱱ ᱪᱮᱫᱟᱜ ᱚᱲᱟᱜ ᱵᱟᱠᱚ ᱫᱟᱞᱚᱵᱟ ᱟᱨ ᱡᱟᱦᱮᱨ ᱥᱟᱹᱲᱤᱢ ᱫᱚ ᱢᱤᱫ ᱥᱮᱫ ᱛᱮᱠᱚ ᱫᱟᱞᱚᱵᱟ? ᱟᱨ ᱠᱩᱲᱤ ᱦᱚᱯᱚᱱ ᱪᱮᱫᱟᱜ ᱵᱟᱠᱚ ᱥᱤᱭᱳᱜᱼᱟ? ᱱᱚᱣᱟ ᱠᱚᱢᱮᱱᱴ ᱨᱮᱭᱟᱜ ᱛᱮᱞᱟ ᱞᱟᱹᱭ ᱛᱟᱵᱚᱱ ᱯᱮ᱾" ᱱᱩᱭ ᱫᱚ ᱱᱚᱝᱠᱟ ᱞᱮᱠᱟᱭ ᱠᱩᱠᱞᱤᱭ ᱫᱚᱦᱚ ᱟᱠᱟᱫᱟ᱾ ᱟᱫᱚ ᱤᱧ ᱵᱩᱡᱷᱟᱹᱣ ᱮᱫᱟ ᱱᱚᱣᱟ ᱠᱩᱠᱞᱤ ᱫᱚ ᱛᱷᱚᱲᱟ ᱡᱤᱞᱤᱧᱚᱜ ᱯᱟᱥᱮᱡ ᱪᱟᱞᱟᱜᱼᱟ, ᱪᱮᱫᱟᱜ ᱮᱱᱛᱮᱫ ᱱᱚᱣᱟ ᱨᱮ ᱢᱤᱫᱴᱮᱡ ᱫᱚ ᱵᱟᱝ, ᱯᱮᱭᱟ ᱞᱮᱠᱟᱱᱟᱜ ᱠᱩᱠᱞᱤᱭ ᱫᱚᱦᱚ ᱟᱠᱟᱫᱟ᱾ ᱟᱫᱚ ᱱᱚᱣᱟ ᱞᱟᱹᱭ ᱞᱟᱹᱭᱛᱮ ᱯᱟᱥᱮᱡ ᱛᱷᱚᱲᱟ ᱵᱷᱤᱰᱤᱭᱳ ᱡᱤᱞᱤᱧ ᱧᱚᱜᱚᱜᱼᱟ᱾ ᱟᱫᱚ ᱚᱱᱟ ᱤᱭᱟᱹᱛᱮ ᱞᱚᱪᱷᱢᱤ ᱢᱩᱨᱢᱩ ᱴᱷᱮᱡ ᱛᱷᱚᱲᱟ ᱱᱮᱦᱚᱨ ᱢᱮᱱᱟᱜᱼᱟ, ᱫᱟᱭᱟ ᱠᱟᱛᱮ ᱤᱠᱟᱹ ᱠᱟᱹᱞᱤᱧ ᱢᱮ᱾ ᱱᱚᱣᱟ ᱨᱮᱭᱟᱜ ᱛᱮᱞᱟ ᱫᱚ ᱛᱟᱭᱚᱢ ᱵᱷᱤᱰᱤᱭᱳ ᱨᱮ ᱧᱟᱢᱟ᱾ ᱟᱫᱚ ᱟᱨᱦᱚᱸ ᱞᱟᱦᱟ ᱥᱮᱫ ᱵᱚᱱ ᱪᱟᱞᱟᱜᱼᱟ᱾ ᱞᱟᱦᱟ ᱥᱮᱭᱟᱜ ᱫᱚ ᱱᱚᱝᱠᱟᱱ ᱥᱮᱢ ᱥᱟᱡᱽ ᱠᱚᱢᱮᱱᱴ ᱠᱟᱱᱟ, ᱚᱱᱟ ᱤᱭᱟᱹᱛᱮ ᱧᱩᱛᱩᱢ ᱠᱚᱫᱚ ᱵᱟᱹᱧ ᱞᱟᱹᱭᱮᱫ ᱠᱟᱱᱟ, ᱡᱮ ᱚᱱᱟ ᱫᱚ ᱡᱚᱛᱚ ᱦᱚᱲ ᱢᱤᱫ ᱞᱮᱠᱟ ᱵᱩᱡᱷᱟᱹᱣ ᱠᱟᱜ ᱢᱮ, ᱢᱤᱫ ᱞᱮᱠᱟ ᱠᱩᱠᱞᱤ ᱠᱚ ᱫᱚᱦᱚ ᱠᱟᱫᱟ᱾ ᱟᱫᱚ ᱚᱱᱟ ᱤᱭᱟᱹᱛᱮ ᱧᱩᱛᱩᱢ ᱫᱚ ᱵᱟᱝ ᱞᱟᱹᱭᱚᱜᱚᱜ ᱠᱟᱱᱟ᱾ ᱟᱫᱚ ᱠᱩᱠᱞᱤ ᱫᱚ ᱠᱟᱱᱟ, ᱛᱷᱚᱲᱟ ᱦᱚᱲ ᱱᱚᱝᱠᱟ ᱠᱚ ᱢᱮᱱ ᱠᱟᱫᱟ, ᱡᱮᱭᱥᱮ ᱵᱟ ᱚᱠᱟ ᱫᱚ ᱚᱱᱮᱢ ᱥᱮᱨᱮᱧ ᱠᱮᱫ, ᱨᱟᱢ ᱞᱚᱠᱷᱚᱱ ᱠᱷᱚᱱ ᱮᱢ ᱮᱦᱚᱵ ᱠᱮᱫᱟ᱾ ᱟᱫᱚ ᱱᱩᱠᱩᱣᱟᱜ ᱢᱮᱱ ᱠᱟᱱᱟ ᱵᱚᱞᱮ, ᱟᱫᱷᱟᱱ ᱠᱚ ᱦᱚᱲᱟᱜ ᱢᱮᱱ ᱠᱟᱱᱟ ᱵᱚᱞᱮ, ᱱᱚᱣᱟ ᱨᱟᱢ ᱞᱚᱠᱷᱚᱱ ᱱᱩᱠᱤᱱ ᱫᱚ, ᱱᱚᱣᱟ ᱫᱚ ᱫᱤᱠᱩᱣᱟᱜ ᱠᱟᱱᱟ, ᱱᱚᱣᱟ ᱫᱚ ᱡᱮᱭᱥᱮ ᱟᱵᱚᱣᱟᱜ ᱫᱚ, ᱦᱚᱲ ᱦᱚᱯᱚᱱᱟᱜ ᱫᱚ ᱵᱟᱝ ᱠᱟᱱᱟ, ᱱᱚᱣᱟ ᱫᱚ ᱫᱤᱠᱩᱣᱟᱜ ᱠᱟᱱᱟ ᱟᱨ ᱱᱚᱣᱟ ᱫᱚ ᱦᱤᱱᱫᱩ ᱠᱚᱨᱚᱱ ᱥᱮᱫ ᱵᱚᱱ ᱪᱟᱞᱟᱜ ᱠᱟᱱᱟ, ᱱᱚᱝᱠᱟ ᱢᱮᱱ ᱠᱟᱱ ᱛᱟᱠᱚᱣᱟ᱾ ᱟᱫᱚ ᱱᱚᱣᱟ ᱨᱮ ᱟᱢ ᱪᱮᱫᱟᱜ ᱛᱚᱵᱮ ᱚᱱᱟ ᱨᱟᱢ ᱞᱚᱠᱷᱚᱱ ᱠᱷᱚᱱ ᱥᱮᱨᱮᱧ ᱮᱢ ᱮᱦᱚᱵ ᱠᱮᱫᱟ, ᱟᱵᱚ ᱦᱚᱲ ᱦᱚᱯᱚᱱᱟᱜ ᱪᱮᱫᱟᱜ ᱵᱟᱢ ᱥᱮᱨᱮᱧ ᱞᱮᱫᱟ? ᱱᱚᱣᱟ ᱠᱟᱱᱟ ᱠᱩᱠᱞᱤ ᱫᱚ᱾ ᱟᱫᱚ ᱢᱟ ᱚᱱᱟ ᱞᱟᱹᱭ ᱠᱚ ᱛᱟᱵᱚᱱ ᱢᱮ᱾ ᱟᱪᱪᱷᱟ, ᱫᱤᱥᱚᱢ ᱯᱮᱲᱟ ᱠᱚ, ᱵᱚᱭᱦᱟ ᱠᱚ, ᱢᱤᱥᱨᱟ ᱠᱚ, ᱡᱚᱛᱚ ᱜᱮ ᱟᱨᱦᱚᱸ ᱡᱚᱦᱟᱨ᱾ ᱟᱫᱚ ᱵᱟᱵᱟ ᱛᱟᱠᱚ ᱥᱮ ᱜᱚᱜᱚ ᱛᱟᱠᱚ ᱡᱚᱛᱚ ᱜᱮ ᱤᱧ ᱥᱮᱫ ᱠᱷᱚᱡ ᱫᱚ ᱜᱟᱹᱞᱛᱤ ᱚᱠᱟ ᱦᱩᱭ ᱟᱠᱟᱱ ᱠᱷᱟᱡ ᱫᱚ ᱜᱟᱹᱞᱛᱤ ᱫᱚ ᱤᱠᱟᱹ ᱠᱟᱹᱛᱤᱧ ᱯᱮ, ᱟᱨ ᱵᱟᱝᱠᱷᱟᱡ ᱫᱚ ᱤᱧ ᱫᱚ ᱜᱟᱹᱞᱛᱤ ᱞᱮᱠᱟ ᱫᱚ ᱚᱱᱛᱮ ᱵᱟᱹᱧ ᱢᱚᱦᱥᱩᱥ ᱮᱫᱟ᱾ ᱟᱫᱚ ᱟᱯᱮ ᱜᱟᱹᱞᱛᱤ ᱯᱮ ᱥᱟᱵ ᱠᱟᱜ ᱠᱷᱟᱱ ᱫᱚ ᱚᱱᱟ ᱨᱮᱭᱟᱜ ᱡᱚᱵᱟᱵ ᱫᱚᱧ ᱮᱢᱟ᱾ ᱚᱱᱟ ᱨᱮᱭᱟᱜ ᱡᱚᱵᱟᱵ ᱫᱚ ᱤᱧ ᱥᱮᱫ ᱠᱷᱚᱡ ᱫᱚ ᱡᱮᱞᱮᱠᱟ ᱱᱮᱜᱼᱮ ᱥᱩᱨ ᱫᱤᱱ ᱜᱮ ᱟᱵᱚᱣᱟᱜ ᱡᱚᱛᱚ ᱠᱷᱚᱡ ᱞᱟᱹᱴᱩ ᱯᱚᱨᱚᱵᱽ ᱥᱚᱦᱨᱟᱭ ᱯᱟᱨᱚᱢᱮᱱ ᱛᱟᱵᱚᱱᱟ᱾ ᱟᱫᱚ ᱥᱚᱦᱨᱟᱭ ᱨᱮ ᱠᱩᱲᱤ ᱠᱚᱲᱟ ᱮᱱᱮᱡ ᱱᱮᱛᱟᱨ ᱵᱚᱱ ᱧᱮᱞ ᱮᱫᱟ, ᱠᱩᱲᱤ ᱠᱚ ᱮᱱᱮᱡᱼᱟ ᱟᱨ ᱠᱚᱲᱟ ᱠᱚ ᱛᱩᱢᱫᱟᱜ ᱠᱚ ᱨᱩᱭᱟ ᱠᱚ ᱥᱚᱜᱚᱭᱟ, ᱤᱱᱟᱹ ᱜᱮᱵᱚᱱ ᱧᱮᱞ ᱮᱫᱟ᱾ ᱢᱮᱱᱠᱷᱟᱱ ᱯᱟᱹᱦᱤᱞ ᱫᱚ ᱟᱹᱰᱤ ᱫᱤᱱ ᱠᱷᱚᱡ, ᱛᱤᱥ ᱠᱷᱚᱡ ᱜᱤᱫᱽᱨᱟᱹ ᱠᱷᱚᱡ ᱧᱮᱞ ᱦᱟᱨᱟᱭᱮᱱᱟ, ᱠᱚᱲᱟ ᱦᱟᱹᱵᱤᱡ, ᱦᱮᱸ᱾ ᱛᱚᱵᱮ ᱠᱚᱲᱟ ᱦᱚᱯᱚᱱᱟᱜ ᱵᱟᱨ ᱞᱮᱠᱟᱱᱟᱜ ᱥᱮᱨᱮᱧ, ᱮᱱᱮᱡ ᱥᱮᱨᱮᱧ ᱢᱮᱱᱟᱜᱼᱟ ᱥᱚᱦᱨᱟᱭ ᱨᱮ᱾ ᱚᱱᱟ ᱫᱚᱠᱚ ᱢᱮᱛᱟᱜ ᱠᱟᱱᱟ ᱰᱟᱱᱴᱟ, ᱢᱟᱛᱣᱟᱨ ᱟᱨ ᱜᱩᱸᱡᱟᱹᱨ᱾ ᱟᱫᱚ ᱚᱱᱟ ᱫᱚ ᱠᱚᱲᱟ ᱠᱚ ᱥᱤᱢ ᱨᱟᱜ ᱠᱚ ᱡᱟᱜᱟᱣ ᱵᱷᱟᱜᱟᱜᱼᱟ, ᱭᱟᱱᱤ ᱩᱢ ᱦᱤᱞᱳᱜ, ᱫᱟᱠᱟ ᱦᱤᱞᱳᱜ ᱥᱮᱛᱟᱜᱚᱜ ᱥᱤᱢ ᱨᱟᱜ᱾ ᱟᱫᱚ ᱚᱱᱟᱨᱮ ᱠᱚᱲᱟ ᱠᱚ ᱡᱟᱜᱟᱣ ᱡᱟᱨᱣᱟ ᱵᱷᱟᱜᱟᱣ ᱠᱟᱛᱮ ᱫᱚ ᱢᱟᱹᱡᱷᱤ ᱛᱷᱟᱱ ᱨᱮᱠᱚ ᱦᱮᱡ ᱡᱟᱨᱣᱟᱜ ᱠᱟᱱ ᱛᱟᱦᱮᱸᱱᱟ᱾ ᱟᱨ ᱢᱟᱹᱡᱷᱤ ᱛᱷᱟᱱ ᱨᱮᱫᱚ ᱰᱟᱱᱴᱟ ᱠᱚ ᱥᱮᱨᱮᱧᱟ᱾ ᱛᱚᱵᱮ ᱱᱚᱝᱠᱟ ᱞᱮᱠᱟ ᱠᱚ ᱥᱮᱨᱮᱧᱮᱫ ᱛᱟᱦᱮᱱᱟ ᱰᱟᱱᱴᱟ᱾ ᱟᱭᱢᱟ ᱞᱮᱠᱟᱱᱟᱜ ᱰᱟᱱᱴᱟ ᱥᱮᱨᱮᱧ ᱢᱮᱱᱟᱜᱼᱟ, ᱢᱮᱱᱠᱷᱟᱡ ᱢᱤᱫᱴᱮᱡ ᱜᱤᱧ ᱥᱮᱨᱮᱧᱟ, ᱟᱨ ᱵᱟᱠᱷᱟᱡ ᱢᱟ ᱟᱹᱰᱤ ᱥᱚᱢᱚᱭ ᱞᱟᱜᱟᱜᱼᱟ ᱱᱤᱭᱟᱹ ᱠᱚ ᱞᱟᱹᱭ ᱨᱮᱜᱮ᱾ ᱛᱟᱦᱟᱨᱤ ᱛᱟᱱᱟᱱᱟ ᱛᱟᱨᱟᱱᱟ ᱛᱟᱦᱟᱨᱤ ᱛᱟᱨᱮ ᱵᱷᱳᱭ ᱛᱟᱦᱟᱨᱤ ᱛᱟᱨᱮ ᱠᱤ ᱦᱮ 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 ᱠᱤ ᱦᱟ ᱦᱟ ᱦᱟ᱾ ᱛᱟᱦᱟᱸ, ᱛᱟᱦᱟᱸ ᱨᱮ ᱛᱟ ᱱᱟ ᱱᱟ ᱨᱮ, ᱛᱟᱦᱟᱸ ᱨᱮ ᱛᱟ ᱱᱟ ᱱᱟ ᱨᱮ, ᱛᱟᱦᱟᱸ ᱨᱮ ᱛᱟ ᱱᱟ ᱱᱟ ᱛᱟᱨᱟ ᱱᱟ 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 ᱨᱮ᱾ ᱠᱤ ᱦᱮ ᱦᱮ ᱦᱮ, ᱠᱤ ᱦᱟ ᱦᱟ ᱦᱟ, ᱛᱟᱦᱟᱸ ᱨᱮ ᱛᱟ ᱱᱟ ᱱᱟ ᱨᱮ, ᱛᱟᱦᱟᱸ ᱨᱮ ᱛᱟ ᱱᱟ ᱱᱟ ᱨᱮ, ᱛᱟᱦᱟᱸ ᱨᱮ ᱛᱟ ᱱᱟ ᱱᱟ ᱛᱟᱨᱟ ᱱᱟ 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 ᱨᱮ᱾ ᱱᱚᱣᱟ ᱫᱚ ᱰᱟᱱᱴᱟ ᱨᱟᱹᱲ ᱦᱩᱭᱱᱟ᱾ ᱟᱫᱚ ᱱᱚᱣᱟ ᱫᱚ ᱛᱟᱦᱟᱸ ᱨᱮ ᱛᱟ ᱠᱟᱛᱮ ᱟᱫᱚ ᱠᱚ ᱥᱮᱨᱮᱧᱟ᱾ ᱢᱟᱨ ᱰᱟᱱᱴᱟ, ᱢᱟᱨ ᱰᱟᱱᱴᱟ, ᱞᱟᱜᱤᱞᱚ ᱨᱮ ᱵᱷᱟᱹᱭ, ᱞᱟᱜᱤᱞᱚ ᱨᱮ, ᱠᱤ ᱦᱮ ᱦᱮ ᱦᱮ, ᱠᱤ ᱦᱟ ᱦᱟ ᱦᱟ, ᱥᱚᱱᱮ ᱢᱚᱴᱮ ᱪᱷᱩᱨᱤᱭᱟ, ᱥᱚᱱᱮ ᱢᱚᱴᱮ ᱪᱷᱩᱨᱤᱭᱟ, ᱞᱟᱜᱤᱞᱚ ᱨᱮ ᱵᱷᱟᱹᱭ, ᱞᱟᱜᱤᱞᱚ ᱨᱮ, ᱠᱤ ᱦᱮ ᱦᱮ ᱦᱮ, ᱠᱤ ᱦᱟ ᱦᱟ ᱦᱟ᱾ ᱥᱚᱱᱮ ᱢᱚᱴᱮ ᱪᱷᱩᱨᱤᱭᱟ, ᱥᱚᱱᱮ ᱢᱚᱴᱮ ᱪᱷᱩᱨᱤᱭᱟ, ᱞᱟᱜᱤᱞᱚ ᱨᱮ ᱵᱷᱟᱹᱭ, ᱞᱟᱜᱤᱞᱚ ᱨᱮ᱾ ᱟᱫᱚ ᱱᱚᱣᱟ ᱫᱚ ᱰᱟᱱᱴᱟ ᱥᱮᱨᱮᱧ ᱠᱚ ᱢᱮᱛᱟᱜ ᱠᱟᱱᱟ᱾ ᱱᱚᱝᱠᱟᱱᱟᱜ ᱥᱮᱨᱮᱧ ᱟᱹᱰᱤ ᱩᱛᱟᱹᱨ ᱢᱮᱱᱟᱜᱼᱟ, ᱱᱚᱝᱠᱟ ᱜᱮ ᱨᱟᱹᱲ ᱫᱚ᱾ ᱟᱫᱚ ᱚᱱᱟ ᱫᱚ, ᱱᱚᱣᱟ ᱫᱚ ᱚᱱᱟ ᱠᱩᱲᱤ ᱟᱨ ᱠᱚᱲᱟᱣᱟᱜ ᱥᱮᱨᱮᱧ ᱜᱮ ᱚᱱᱮ ᱠᱟᱱᱟ᱾ ᱟᱫᱚ ᱤᱱᱟᱹ ᱠᱟᱛᱮ ᱵᱟᱫ ᱛᱟᱭᱱᱚᱢ ᱛᱮ ᱥᱮᱛᱟᱜ ᱞᱮᱱᱠᱷᱟᱱ ᱛᱚᱵᱮ ᱱᱚᱣᱟ ᱰᱟᱱᱴᱟ ᱥᱮᱨᱮᱧ ᱫᱚᱠᱚ ᱵᱚᱱᱫᱟ ᱟᱨ ᱢᱟᱛᱣᱟᱨ ᱠᱚ ᱥᱮᱨᱮᱧᱟ᱾ ᱟᱫᱚ ᱢᱟᱛᱣᱟᱨ ᱥᱮᱨᱮᱧ᱾ ᱟᱫᱚ ᱢᱟᱛᱣᱟᱨ ᱪᱮᱫ ᱞᱮᱠᱟ ᱠᱚ ᱛᱟᱦᱟᱸ ᱨᱮᱛᱟᱭᱟ ᱟᱨ ᱪᱮᱫ ᱞᱮᱠᱟ ᱠᱚ ᱥᱮᱨᱮᱧᱟ, ᱚᱱᱟ ᱫᱚᱧ ᱟᱸᱡᱚᱢ ᱦᱚᱪᱚ ᱵᱚᱱᱟ᱾ ᱛᱟᱦᱟᱸ ᱨᱮ ᱛᱟ ᱱᱟ ᱱᱟ ᱛᱟᱨᱟ ᱱᱟ, ᱛᱟᱦᱟᱸ ᱨᱮ ᱛᱟ ᱱᱟ ᱱᱟ ᱨᱮ, ᱛᱟᱦᱟᱸ ᱨᱮ ᱛᱟ ᱨᱮ ᱱᱟ ᱨᱮ, ᱛᱟᱦᱟᱸ ᱨᱮ ᱛᱟ ᱱᱟ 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 ᱨᱮ, ᱛᱟᱦᱟᱸ ᱨᱮ ᱛᱟ ᱨᱮ ᱱᱟ ᱨᱮ, ᱛᱟᱦᱟᱸ ᱨᱮ ᱛᱟ ᱱᱟ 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 ᱨᱮ, ᱛᱟᱦᱟᱸ ᱨᱮ ᱛᱟ ᱨᱮ ᱱᱟ ᱨᱮ᱾ ᱫᱷᱩᱫᱩ ᱫᱷᱩᱫᱩ ᱵᱟᱡᱟᱭ ᱡᱚᱲᱟ ᱨᱮ ᱫᱚᱢ ᱚᱱᱟ ᱥᱳᱱᱟ ᱞᱟᱸᱫᱤ ᱥᱟᱵᱷᱟᱨᱤ ᱞᱚᱠᱮ᱾ ᱠᱚᱦᱚᱱ ᱜᱟᱶᱟ ᱠᱤᱨᱤ ᱵᱟᱵᱟ ᱥᱚᱦᱚᱨᱟᱭ ᱯᱚᱨᱚᱵᱮ, ᱠᱚᱦᱚᱱ ᱜᱟᱶᱟ ᱠᱤᱨᱤ ᱵᱟᱵᱟ ᱥᱚᱦᱚᱨᱟᱭ ᱯᱚᱨᱚᱵᱮ᱾ ᱫᱷᱩᱫᱩ ᱫᱷᱩᱫᱩ ᱵᱟᱡᱟᱭ ᱡᱩᱲᱟᱨ ᱛᱟᱢᱟ, ᱛᱷᱩᱱᱟᱞᱟᱝ ᱫᱤᱥᱟᱹ ᱵᱷᱟᱹᱨᱤ ᱞᱚᱠᱮ᱾ ᱯᱷᱟᱞᱱᱟ ᱜᱟᱶᱟ ᱠᱤᱨᱤ ᱵᱟᱵᱟ ᱥᱚᱦᱚᱨᱟᱭ ᱯᱚᱨᱚᱵᱮ, ᱯᱷᱟᱞᱱᱟ ᱜᱟᱶᱟ ᱠᱤᱨᱤ ᱵᱟᱵᱟ ᱥᱚᱦᱚᱨᱟᱭ ᱯᱚᱨᱚᱵᱮ᱾ ᱱᱚᱣᱟ ᱫᱷᱟᱨᱟ ᱠᱟᱱᱟ, ᱱᱚᱣᱟ ᱫᱚ ᱢᱟᱛᱣᱟᱨ᱾ ᱟᱫᱚ ᱱᱚᱣᱟ ᱦᱚᱸ ᱟᱹᱰᱤ ᱩᱛᱟᱹᱨ ᱢᱮᱱᱟᱜᱼᱟ ᱥᱮᱨᱮᱧ᱾ ᱱᱚᱣᱟ ᱥᱮᱨᱮᱧ ᱫᱚ ᱚᱱᱮ ᱫᱟᱠᱟᱭ ᱦᱤᱞᱳᱜ, ᱠᱷᱩᱱᱴᱟᱹᱣ ᱦᱤᱞᱳᱜ ᱦᱟᱹᱵᱤᱡ ᱱᱚᱣᱟ ᱵᱟᱨ ᱫᱤᱱ ᱠᱚ ᱫᱚᱱᱟ ᱱᱚᱣᱟ ᱢᱟᱛᱣᱟᱨ ᱫᱚ᱾ ᱤᱱᱟᱹ ᱠᱟᱛᱮ ᱵᱟᱫ ᱛᱚᱵᱮ ᱚᱱᱟ ᱡᱟᱞᱮ ᱦᱤᱞᱳᱜ ᱫᱚ ᱟᱫᱚ ᱥᱮᱨᱮᱧ ᱟᱠᱚ ᱜᱩᱸᱡᱟᱹᱨ᱾ ᱜᱩᱸᱡᱟᱹᱨ ᱠᱚ ᱢᱮᱛᱟᱜᱼᱟ ᱚᱱᱟ ᱥᱮᱨᱮᱧ᱾ ᱟᱫᱚ ᱚᱱᱟ ᱫᱚ ᱱᱚᱝᱠᱟ ᱞᱮᱠᱟ᱾ ᱛᱟᱦᱟᱨᱤ ᱛᱟᱱᱟ ᱦᱟᱱᱟ ᱨᱮ, ᱛᱟᱦᱟᱨᱮ ᱛᱟᱨᱮ ᱱᱟ ᱨᱮ, ᱛᱟᱦᱟᱨᱤ ᱛᱟᱱᱟ ᱦᱟᱱᱟ ᱨᱮ, ᱛᱟᱦᱟᱨᱮ ᱛᱟᱨᱮ ᱱᱟ ᱦᱟᱱᱟ ᱱᱟ, ᱛᱟᱦᱟᱨᱮ ᱛᱟᱨᱮ ᱱᱟ ᱱᱟ ᱱᱟ᱾ ᱵᱟᱴᱠᱤ ᱥᱩᱭ ᱛᱤᱱ ᱡᱚᱦᱚᱜ ᱠᱟᱦᱟᱭᱮ ᱛᱮ ᱫᱟᱹᱭᱟᱹ ᱦᱚ᱾ ᱵᱟᱴᱠᱤ ᱥᱩᱭ ᱛᱤᱱ ᱡᱚᱦᱚᱜ ᱠᱟᱦᱟᱭᱮ ᱛᱮ ᱫᱟᱹᱭᱟᱹ ᱦᱚ᱾ ᱦᱟᱢᱟᱨᱤᱭᱟᱹ ᱨᱮ ᱜᱷᱚᱨᱮ ᱪᱷᱩᱴᱠᱤ ᱥᱩᱭ ᱛᱤᱱ ᱡᱚᱦᱚᱜ ᱠᱟᱦᱟᱭᱮ ᱛᱮ ᱫᱟᱹᱭᱟᱹ ᱦᱚ᱾ ᱦᱟᱢᱟᱨᱤᱭᱟᱹ ᱨᱮ ᱭᱚᱱᱮ ᱨᱮ ᱫᱷᱚᱱ᱾ ᱦᱚᱨᱤ ᱦᱚᱨᱤ ᱨᱟᱢ ᱨᱟᱡᱟ ᱦᱚ ᱜᱩᱸᱡᱟᱹᱨ, ᱠᱟᱛᱷᱟ ᱛᱚᱞᱟ ᱴᱟᱹᱞᱤ ᱡᱟᱭᱮ, ᱠᱟᱛᱷᱟ ᱛᱚ ᱥᱩᱢᱵᱟᱨᱟᱞᱤ ᱜᱩᱸᱡᱟᱹᱞᱤ ᱨᱮ ᱨᱟᱢ ᱨᱟᱢ, ᱠᱟᱛᱷᱟ ᱛᱚ ᱥᱩᱢᱵᱟᱨᱟᱞᱤ ᱜᱩᱸᱡᱟᱹᱞᱤ ᱨᱮ ᱨᱟᱢ ᱨᱟᱢ᱾ ᱟᱫᱚ ᱱᱚᱜᱼᱚ ᱱᱚᱝᱠᱟ ᱠᱚ ᱟᱛᱳ ᱥᱩᱫᱷᱟᱹᱨ ᱨᱮᱱ ᱠᱚᱲᱟ ᱠᱚ ᱱᱚᱝᱠᱟ ᱠᱚ ᱥᱮᱨᱮᱧᱟ ᱟᱨ ᱛᱩᱢᱫᱟᱜ ᱠᱚ ᱨᱩᱭᱟ᱾ ᱟᱨ ᱠᱚ ᱮᱱᱮᱡ ᱠᱟᱱ ᱛᱟᱦᱮᱱᱟ᱾ ᱟᱫᱚ ᱫᱤᱥᱚᱢ ᱵᱚᱭᱦᱟ ᱠᱚ, ᱱᱚᱣᱟ ᱫᱚ ᱤᱧ ᱵᱮᱱᱟᱣᱟᱜ ᱫᱚ ᱵᱟᱝ ᱠᱟᱱᱟ᱾ ᱟᱹᱰᱤ ᱫᱤᱱ ᱠᱷᱚᱡ ᱧᱮᱞ ᱟᱹᱜᱩ ᱠᱟᱜ ᱟᱹᱧ, ᱮᱠᱮᱱ ᱟᱞᱮ ᱟᱛᱳ ᱢᱚᱛᱚ ᱨᱮᱦᱚᱸ ᱵᱟᱝ, ᱱᱤᱭᱟᱹ ᱟᱰᱮ ᱯᱟᱥᱮ ᱛᱤᱱᱟᱹᱜ ᱛᱤᱧ ᱫᱟᱬᱟ ᱟᱠᱟᱫᱟ, ᱟᱨ ᱜᱚᱴᱟ ᱜᱮ ᱰᱟᱱᱴᱟ ᱢᱟᱛᱣᱟᱨ ᱟᱨ ᱜᱩᱸᱡᱟᱹᱨ ᱫᱚ ᱱᱚᱜᱼᱚ ᱱᱚᱝᱠᱟ ᱠᱚ ᱥᱮᱨᱮᱧᱟ᱾ ᱟᱫᱚ ᱛᱚᱵᱮ ᱡᱩᱫᱟᱹ ᱞᱮᱠᱟᱱᱟᱜ ᱜᱩᱸᱡᱟᱹᱨ ᱟᱯᱮ ᱯᱮ ᱵᱟᱲᱟᱭ ᱠᱷᱟᱡ, ᱛᱚᱵᱮ ᱫᱚ ᱥᱮᱨᱮᱧ ᱛᱟᱢ ᱟᱸᱡᱚᱢ ᱦᱚᱪᱚᱧ ᱯᱮ ᱟᱯᱮ ᱦᱚᱸ᱾ ᱤᱧ ᱫᱚ ᱱᱚᱜᱼᱚ ᱱᱚᱝᱠᱟ ᱜᱩᱸᱡᱟᱹᱨ ᱥᱮᱨᱮᱧ ᱫᱚᱧ ᱵᱟᱲᱟᱭᱟ᱾ ᱟᱨ ᱚᱱᱟ ᱤᱭᱟᱹᱛᱮ ᱱᱚᱜᱼᱚᱭ ᱫᱤᱥᱚᱢ ᱨᱮᱱ, ᱟᱛᱳ ᱟᱛᱳ ᱨᱮᱱ ᱡᱚᱛᱚ ᱠᱚᱲᱟ ᱡᱟᱨᱣᱟ ᱠᱟᱛᱮ ᱢᱟᱹᱡᱷᱤ ᱛᱷᱟᱱ ᱨᱮᱠᱚ ᱫᱚᱱᱮᱫ ᱛᱟᱦᱮᱱᱟ, ᱟᱨ ᱟᱞᱮ ᱦᱚᱸᱞᱮ ᱫᱚᱱᱮᱫ ᱛᱟᱦᱮᱱᱟ, ᱥᱮᱨᱮᱧᱮᱫ ᱛᱟᱦᱮᱱᱟ, ᱮᱱᱮᱡ ᱠᱟᱱ ᱛᱟᱦᱮᱱᱟᱞᱮ᱾ ᱟᱫᱚ ᱚᱱᱟ ᱤᱭᱟᱹᱛᱮ ᱟᱵᱚᱣᱟᱜ ᱤᱧ ᱢᱮᱛᱟᱜ ᱠᱟᱱᱟ ᱨᱟᱢ ᱦᱚᱸ ᱨᱚᱲ ᱫᱚ᱾ ᱟᱫᱚ ᱚᱱᱛᱮ ᱫᱚ ᱪᱮᱫ ᱠᱟᱱᱟ, ᱪᱤᱞᱤ ᱛᱟᱦᱮᱸ ᱠᱟᱱᱟ ᱵᱟᱝ ᱠᱟᱱᱟᱭ, ᱟᱨ ᱢᱤᱫᱴᱮᱱ ᱟᱨᱦᱚᱸ ᱡᱮᱞᱮᱠᱟ ᱟᱝᱜᱩᱨ ᱵᱩᱰᱷᱤᱜ ᱠᱟᱱᱟ, ᱠᱟᱹᱴᱩᱵ ᱨᱮ, ᱨᱟᱢᱟ ᱨᱮ ᱜᱷᱟᱣ ᱡᱟᱱᱟᱢ ᱞᱮᱱᱠᱷᱟᱡ, ᱦᱟᱹᱥᱩ ᱡᱟᱱᱟᱢ ᱞᱮᱱᱠᱷᱟᱡ, ᱚᱱᱟ ᱫᱚ ᱟᱝᱜᱩᱨ ᱵᱩᱰᱷᱤ ᱠᱚ ᱢᱮᱛᱟᱜᱼᱟ᱾ ᱟᱫᱚ ᱚᱱᱟ ᱫᱚ ᱦᱚᱲ ᱛᱮᱭᱟᱜ ᱨᱟᱢᱟᱭᱚᱱ, ᱦᱚᱲᱛᱮ ᱡᱩᱫᱟᱹ ᱜᱮ, ᱚᱞᱟᱜ ᱡᱩᱫᱟᱹ ᱜᱮᱭᱟ, ᱟᱨ ᱦᱚᱲ ᱛᱮᱭᱟᱜ ᱡᱩᱫᱟᱹ ᱢᱟᱪᱷᱟ ᱜᱮ ᱛᱷᱚᱲᱟ ᱛᱷᱚᱲᱤ ᱫᱚ᱾ ᱟᱫᱚ ᱚᱱᱟ ᱦᱚᱲ ᱛᱮᱭᱟᱜ ᱨᱟᱢᱟᱭᱚᱱ ᱨᱮ ᱢᱮᱱᱫᱟ, ᱚᱱᱠᱟ ᱠᱚ ᱞᱟᱹᱭ ᱟᱹᱜᱩ ᱟᱠᱟᱫᱟ, ᱠᱟᱛᱷᱟᱭ ᱫᱟᱥᱟᱨᱟᱛ ᱛᱤᱱᱨᱮ ᱟᱡ ᱦᱟᱲᱟᱢ ᱧᱚᱜ ᱮᱱᱟᱭ ᱟᱨ ᱟᱡ ᱨᱮᱱ ᱠᱚᱲᱟ ᱨᱟᱢ ᱜᱟᱹᱫᱤ ᱨᱮ ᱫᱩᱲᱩᱵ ᱞᱟᱹᱜᱤᱫ 14 ᱫᱤᱱ ᱠᱷᱚᱡ ᱛᱮᱭᱟᱨᱤ ᱮᱦᱚᱵ ᱮᱱᱟ᱾ ᱟᱫᱚ ᱚᱱᱟ ᱵᱟᱲᱟᱭ ᱠᱟᱛᱮ ᱠᱮᱭᱠᱮᱭᱤ ᱟᱨ ᱩᱱᱤ ᱨᱮᱱ ᱢᱤᱫᱴᱮᱱ ᱢᱟᱹᱞᱤᱱ ᱵᱩᱲᱦᱤ ᱛᱟᱦᱮᱸ ᱠᱟᱱᱟ, ᱩᱱᱠᱩ ᱨᱮᱱ, ᱭᱟᱱᱤ ᱠᱟᱹᱲᱢᱤ ᱠᱩᱲᱤ, ᱠᱟᱹᱲᱢᱤ ᱟᱭᱳ᱾ ᱟᱫᱚ ᱩᱱᱤ ᱵᱩᱲᱦᱤ ᱫᱚ ᱠᱟᱹᱭᱠᱟᱹᱭᱤ ᱢᱮᱛᱟᱭ ᱠᱟᱱᱟ, ᱟᱢ ᱨᱮᱱ ᱫᱚ ᱠᱚᱲᱟ ᱦᱚᱸ ᱜᱩᱛᱤ ᱞᱮᱠᱟᱭ ᱦᱩᱭᱩᱜᱼᱟ, ᱨᱟᱢᱮ ᱜᱟᱹᱫᱤ ᱨᱮ ᱫᱩᱲᱩᱵ ᱞᱮᱱᱠᱷᱟᱡ, ᱟᱨ ᱟᱢ ᱫᱚ ᱠᱟᱹᱲᱢᱤ ᱞᱮᱠᱟ ᱜᱮ ᱛᱟᱦᱮᱱ ᱦᱩᱭᱩᱜ ᱛᱟᱢᱟ᱾ ᱚᱱᱟ ᱤᱭᱟᱹᱛᱮ ᱛᱚᱵᱮ ᱩᱱᱤᱭ ᱢᱮᱱ ᱠᱮᱫᱟ, ᱛᱚᱵᱮ ᱪᱮᱫ ᱩᱯᱟᱹᱭ ᱦᱩᱭᱩᱜᱼᱟ ᱱᱚᱣᱟ ᱞᱟᱹᱜᱤᱫ ᱜᱚᱜᱚ? ᱟᱨ ᱩᱱᱤ ᱫᱚᱭ ᱢᱮᱱᱫᱟ, ᱤᱭᱟᱹ ᱵᱟᱹᱦᱩ, ᱱᱚᱣᱟ ᱨᱮᱭᱟᱜ ᱩᱯᱟᱹᱭ ᱫᱚ ᱤᱧ ᱴᱷᱮᱡ ᱢᱮᱱᱟᱜᱼᱟ᱾ ᱟᱫᱚ ᱩᱯᱟᱹᱭ ᱫᱚ ᱪᱮᱫ ᱢᱮᱱᱟᱜᱼᱟ ᱛᱚᱵᱮ? ᱟᱫᱚ ᱡᱟᱦᱟᱸᱭ ᱠᱚ ᱦᱟᱹᱠᱩ ᱠᱚ ᱜᱚᱡ ᱟᱹᱜᱩ ᱠᱚᱣᱟ, ᱜᱚᱡ ᱦᱚᱪᱚ ᱠᱚᱢ, ᱟᱨ ᱚᱱᱟ ᱥᱤᱥᱤᱧ ᱦᱟᱹᱠᱩᱣᱟᱜ ᱚᱱᱟ ᱡᱟᱸᱵᱤ ᱨᱮ ᱡᱟᱝ ᱛᱟᱦᱮᱱ ᱛᱟᱠᱚ, ᱚᱱᱟ ᱫᱚ ᱪᱷᱟᱰᱟᱣ ᱠᱟᱛᱮ ᱵᱟᱵᱟ, ᱤᱭᱟᱹ ᱨᱟᱡᱟ ᱱᱟᱦᱟᱜ ᱫᱚᱥᱚᱨᱚᱛᱷ ᱵᱟᱵᱟ ᱤᱥᱠᱤᱨ ᱵᱟᱲᱟᱭᱮᱢ, ᱤᱥᱠᱤᱨ ᱡᱟᱹᱯᱤᱫᱮᱢ, ᱟᱨ ᱡᱟᱹᱯᱤᱫ ᱠᱟᱛᱮ ᱫᱚ ᱚᱱᱟ ᱨᱟᱢᱟ ᱨᱮ ᱜᱩᱛᱩᱣᱟᱭ ᱢᱮ ᱱᱟᱦᱟᱜ᱾ ᱟᱫᱚ ᱦᱟᱹᱥᱩᱭᱮᱭᱟ, ᱦᱟᱹᱥᱩᱭᱮᱭᱟ ᱱᱟᱦᱟᱜ᱾ ᱟᱫᱚ ᱦᱟᱹᱥᱩ ᱞᱮᱠᱷᱟᱱ ᱫᱚ ᱛᱚᱵᱮ ᱪᱮᱫ ᱮᱢ, ᱢᱮᱛᱟᱭ ᱢᱮ, ᱱᱚᱣᱟ ᱪᱟᱹᱣᱠᱟᱹᱴ ᱨᱮ, ᱫᱩᱣᱟᱹᱨ ᱪᱟᱹᱣᱠᱟᱹᱴ ᱨᱮ ᱚᱞ ᱢᱮ, ᱨᱟᱢ 14 ᱵᱚᱪᱷᱚᱨ ᱵᱟᱱᱚᱵᱟᱥ ᱟᱨ ᱵᱷᱚᱨᱚᱛ ᱫᱚ ᱨᱟᱡᱽ᱾ ᱚᱱᱟ ᱚᱞ ᱢᱮ ᱪᱟᱹᱣᱠᱟᱹᱴ ᱨᱮ, ᱛᱚᱵᱮ ᱜᱮ ᱟᱢᱟᱜ ᱱᱚᱣᱟ ᱦᱟᱹᱥᱩ ᱫᱚ ᱪᱟᱵᱟᱜ ᱛᱟᱢᱟ᱾ ᱟᱫᱚ ᱛᱚᱵᱮ ᱚᱱᱠᱟ ᱠᱤᱱ ᱜᱟᱞᱢᱟᱨᱟᱣ ᱠᱮᱫᱟ᱾ ᱟᱫᱚ ᱚᱱᱮ ᱚᱱᱟᱭ ᱚᱞ ᱦᱚᱪᱚ ᱠᱮᱫᱮᱭᱟ ᱟᱨ ᱚᱱᱟ ᱫᱚ ᱟᱨᱦᱚᱸᱭ ᱚᱱᱮ ᱤᱥᱠᱤᱨ ᱵᱟᱲᱟᱭᱮᱫᱮᱭᱟ, ᱤᱥᱠᱤᱨ ᱵᱟᱲᱟ ᱟᱨᱦᱚᱸᱭ ᱛᱩᱫ ᱠᱮᱫ ᱛᱟᱭᱟ᱾ ᱚᱱᱟ ᱥᱤᱥᱤᱧ ᱦᱟᱹᱠᱩ ᱡᱟᱝ ᱮ ᱛᱩᱫ ᱠᱮᱫ ᱠᱷᱟᱱ ᱦᱟᱹᱥᱩ ᱪᱟᱵᱟᱭᱮᱱ ᱛᱟᱭᱟ᱾ ᱟᱫᱚ ᱚᱱᱟ ᱫᱚ ᱥᱟᱱᱛᱟᱞ ᱥᱚᱢᱟᱡᱽ ᱨᱮᱭᱟᱜ ᱚᱠᱟ ᱫᱚ ᱠᱟᱨᱟᱢ ᱫᱚᱱ ᱨᱮ ᱛᱷᱟᱲ ᱠᱚ ᱢᱮᱛᱟᱜ ᱠᱟᱱ, ᱨᱟᱢ ᱞᱚᱠᱷᱚᱱ ᱛᱷᱟᱲ ᱠᱚ ᱢᱮᱛᱟᱜᱼᱟ ᱚᱱᱟ ᱫᱚ᱾ ᱟᱫᱚ ᱚᱱᱟ ᱫᱚ, ᱟᱫᱚ ᱚᱱᱟ ᱦᱚᱸ ᱮᱦᱚᱵ ᱠᱷᱚᱡ ᱟᱹᱰᱤ ᱡᱤᱞᱤᱧ ᱢᱮᱱᱟᱜᱼᱟ᱾ ᱟᱫᱚ ᱱᱚᱣᱟ ᱚᱠᱟ ᱴᱷᱮᱡ ᱚᱱᱮ ᱥᱤᱥᱤᱧ ᱦᱟᱹᱠᱩ ᱡᱟᱝ ᱮ ᱜᱩᱛᱩ ᱟᱫᱮ ᱛᱟᱦᱮᱸᱫ, ᱚᱸᱰᱮᱱᱟᱜ ᱠᱟᱛᱷᱟ, ᱚᱱᱟᱜᱮ ᱢᱚᱱᱛᱨᱚ ᱨᱮ ᱱᱤᱛᱚᱜ ᱦᱩᱭ ᱟᱠᱟᱱᱟ᱾ ᱟᱨ ᱚᱱᱟ ᱫᱚ, ᱚᱱᱟ ᱢᱚᱱᱛᱚᱨ ᱞᱮᱠᱷᱟᱡ ᱚᱱᱟ ᱮᱱᱮᱡ ᱥᱮᱨᱮᱧ ᱫᱟᱠᱚ, ᱥᱮ ᱠᱟᱨᱟᱢ ᱫᱚᱱ ᱠᱚᱦᱚᱸ ᱤᱧ ᱦᱚᱧ ᱫᱚᱱ ᱟᱠᱟᱫᱟ ᱟᱨᱤᱧ ᱥᱮᱨᱮᱧ ᱟᱠᱟᱫᱟ, ᱟᱨ ᱫᱤᱥᱚᱢ ᱨᱮᱱ ᱦᱚᱲ ᱦᱚᱸ ᱟᱸᱡᱚᱢ ᱟᱠᱟᱫ ᱠᱚᱣᱟ, ᱚᱱᱟ ᱠᱚ ᱥᱮᱨᱮᱧ ᱟᱠᱟᱫᱟ᱾ ᱟᱫᱚ ᱚᱱᱟ ᱫᱚ, ᱚᱱᱟ ᱥᱮᱨᱮᱧ ᱠᱟᱛᱮ, ᱟᱨ ᱚᱱᱟ ᱫᱚ ᱟᱫᱚ ᱡᱟᱦᱟᱸᱭ ᱦᱟᱹᱥᱩ ᱮᱦᱚᱵ ᱞᱮᱠᱷᱟᱱ ᱨᱟᱢᱟ ᱨᱮ, ᱟᱫᱚ ᱚᱱᱟ ᱫᱚ ᱟᱝᱜᱩᱨ ᱵᱩᱰᱷᱤ ᱠᱚ ᱢᱮᱛᱟᱜᱼᱟ᱾ ᱟᱨ ᱟᱝᱜᱩᱨ ᱵᱩᱰᱷᱤ ᱨᱮᱭᱟᱜ ᱚᱱᱟ ᱫᱚ ᱚᱱᱮ ᱠᱟᱨᱟᱢ ᱫᱚᱱ ᱡᱚᱠᱷᱮᱡ ᱠᱚ ᱥᱮᱨᱮᱧᱟ᱾ ᱟᱫᱚ ᱚᱱᱟ ᱫᱚ ᱩᱱ ᱡᱚᱠᱷᱮᱡ ᱫᱚ ᱥᱮᱨᱮᱧ ᱫᱚ ᱵᱟᱝ ᱦᱩᱭᱩᱜᱼᱟ, ᱚᱱᱟᱜᱮ ᱜᱚᱞ ᱛᱮ ᱥᱮᱨᱮᱧ ᱟᱨ ᱜᱚᱞ ᱛᱮ ᱤᱭᱟᱹ ᱠᱟᱛᱮ ᱟᱨ ᱚᱱᱟ ᱚᱝ ᱛᱟᱭᱟ ᱯᱮ ᱫᱚᱢ, ᱟᱨ ᱚᱱᱟ ᱪᱟᱵᱟᱜ ᱠᱟᱱᱟ᱾ ᱱᱤᱛ ᱦᱚᱸ ᱚᱱᱟ ᱫᱚ ᱱᱚᱣᱟ ᱞᱮᱠᱟ, ᱱᱚᱝᱠᱟ ᱞᱮᱠᱟ ᱠᱚ ᱥᱮᱨᱮᱧᱟ᱾ ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱨᱮ ᱱᱟᱨᱮ, ᱛᱟᱦᱟᱨᱮ ᱛᱟᱱᱟᱱᱟ ᱛᱟᱨᱟᱱᱟ, ᱛᱟᱦᱟᱨᱮ ᱛᱟᱨᱮ ᱱᱟᱨᱮ, ᱛᱟᱦᱟᱨᱮ ᱛᱟᱱᱟ ᱱᱟᱱᱟᱨᱮ, ᱛᱟᱦᱟᱨᱮ ᱛᱟᱨᱮ ᱱᱟ ᱱᱟᱱᱟ ᱦᱳ, ᱛᱟᱦᱟᱨᱮ ᱛᱟᱨᱮ ᱱᱟ ᱱᱟᱱᱟ ᱦᱳ᱾ ᱥᱤᱥᱤᱧ ᱦᱟᱹᱠᱩ ᱵᱤᱥ ᱵᱟᱪᱷᱟᱭ ᱟᱝᱜᱩᱨᱤ ᱠᱟᱡᱚᱞᱚᱱ, ᱥᱤᱥᱤᱧ ᱦᱟᱹᱠᱩ ᱵᱤᱥ ᱵᱟᱪᱷᱟᱭ ᱟᱝᱜᱩᱨᱤ ᱠᱟᱡᱚᱞᱚᱱ, ᱨᱟᱡᱟ ᱫᱟᱥᱟᱨᱟᱛ ᱠᱩᱰᱩᱨ ᱠᱩᱰᱩᱨ ᱵᱟᱞᱟ ᱠᱟᱸᱫᱟᱭ ᱦᱳ, ᱠᱩᱰᱩᱨ ᱠᱩᱰᱩᱨ ᱵᱟᱞᱟ ᱠᱟᱸᱫᱟ᱾ ᱟᱝᱜᱩᱨᱤ ᱠᱟ ᱵᱤᱪᱤᱭᱟ ᱵᱤᱪᱤ ᱠᱩᱪᱤ ᱠᱷᱟᱭᱞᱮ ᱦᱳ ᱵᱟᱹᱭ, ᱯᱚᱲᱚ ᱨᱮ ᱵᱟᱹᱭ ᱫᱩᱠᱷᱮᱞᱳ, ᱵᱤᱯᱚᱫ ᱥᱚᱢᱯᱚᱫ ᱨᱟᱡᱟ ᱨᱟᱢᱪᱟᱸᱫᱽᱨᱟᱭ ᱨᱟᱦᱟᱞᱟ ᱵᱚᱨᱚᱱ᱾ ᱵᱤᱯᱚᱫ ᱥᱚᱢᱯᱚᱫ ᱨᱟᱡᱟ ᱨᱟᱢᱪᱟᱸᱫᱽᱨᱟᱭ ᱨᱟᱦᱟᱞᱟ ᱵᱚᱨᱚᱱ᱾ ᱚᱱᱠᱟ ᱚᱝ ᱞᱮᱠᱷᱟᱡ ᱯᱮ ᱫᱚᱢ ᱱᱚᱣᱟ ᱥᱤᱥᱤ ᱥᱤᱥᱤ ᱜᱚᱞ ᱠᱟᱛᱮ, ᱟᱨ ᱚᱱᱟ ᱱᱤᱛ ᱦᱚᱸ ᱚᱱᱟ ᱪᱟᱵᱟᱜ ᱠᱟᱱᱟ᱾ ᱱᱚᱣᱟ ᱫᱚ ᱦᱚᱲ ᱦᱚᱯᱚᱱᱟᱜ ᱨᱟᱢᱟᱭᱚᱱ ᱨᱮᱭᱟᱜ ᱠᱟᱛᱷᱟ᱾ ᱟᱨ ᱱᱤᱛ ᱦᱚᱸ ᱟᱫᱚ ᱡᱟᱦᱟᱸ ᱠᱟᱱ ᱜᱮ, ᱮᱱᱦᱚᱸ ᱟᱵᱚᱣᱟᱜ ᱤᱧ ᱢᱮᱛᱟᱜ ᱠᱟᱱ, ᱟᱵᱚᱨᱮᱱ ᱠᱚ ᱥᱮᱨᱮᱧ ᱟᱹᱜᱩ ᱟᱠᱟᱫ, ᱤᱧ ᱦᱚᱸ ᱟᱵᱚᱨᱮᱱ ᱴᱷᱮᱡ ᱜᱤᱧ ᱪᱮᱫ ᱟᱠᱟᱫ ᱱᱚᱣᱟ ᱠᱚ᱾ ᱟᱫᱚ ᱱᱚᱣᱟ ᱫᱚ ᱢᱮᱱᱟᱠᱚ ᱱᱚᱣᱟ ᱫᱚ ᱵᱚᱸᱜᱟ ᱠᱟᱛᱷᱟ᱾ ᱟᱫᱚ ᱵᱚᱸᱜᱟ ᱠᱟᱛᱷᱟ ᱫᱚ ᱠᱟᱛᱷᱟᱭ ᱵᱟᱠᱚ ᱞᱟᱹᱭᱟ ᱥᱚᱫᱚᱨ ᱛᱮᱫᱚ᱾ ᱟᱫᱚ ᱤᱧ ᱫᱚ ᱱᱚᱜᱼᱚᱭ ᱯᱮ ᱥᱚᱫᱚᱨ ᱦᱚᱪᱚ ᱠᱤᱫᱤᱧᱟ᱾ ᱛᱚᱵᱮ ᱠᱷᱟᱱ ᱟᱫᱚ ᱫᱤᱥᱚᱢ ᱵᱚᱭᱦᱟ ᱴᱷᱮᱱ ᱤᱧ ᱥᱚᱫᱚᱨ ᱠᱮᱫᱟ᱾ ᱛᱚᱵᱮ ᱠᱷᱟᱱ ᱟᱹᱰᱤ ᱟᱹᱰᱤ ᱥᱟᱨᱦᱟᱣ ᱵᱟᱵᱟ, ᱟᱨ ᱥᱟᱱᱟᱢ ᱫᱤᱥᱚᱢ ᱯᱮᱲᱟ ᱠᱚ ᱱᱚᱜᱼᱚᱭ ᱯᱮ ᱟᱸᱡᱚᱢ ᱤᱫᱤᱭᱮᱫ ᱠᱟᱱ ᱜᱮᱭᱟ, ᱟᱹᱰᱤ ᱱᱟᱯᱟᱭ ᱠᱟᱛᱷᱟ᱾ ᱚᱠᱟ ᱩᱠᱩ ᱫᱟᱯᱟᱞ ᱠᱚ ᱫᱚᱦᱚᱭᱮᱫ ᱠᱟᱱ, ᱩᱠᱩ ᱫᱟᱱᱟᱝ ᱨᱮᱠᱚ ᱫᱚᱦᱚᱭᱮᱫ ᱠᱟᱱ, ᱚᱱᱟ ᱠᱟᱛᱷᱟ ᱛᱤᱦᱤᱧ ᱵᱟᱵᱟ ᱟᱯᱮ ᱠᱚ ᱥᱟᱱᱟᱢ, ᱥᱮ ᱟᱵᱚ ᱠᱚ ᱥᱟᱢᱟᱝ ᱨᱮᱭ ᱥᱚᱫᱚᱨ ᱠᱮᱫᱟ᱾ ᱟᱨ ᱱᱚᱜᱼᱚ ᱱᱚᱝᱠᱟ ᱵᱟᱵᱟᱣᱟᱜ ᱞᱟᱹᱭ ᱦᱤᱥᱟᱹᱵ ᱛᱮ ᱱᱚᱜᱼᱚᱭ ᱯᱨᱚᱢᱟᱱ ᱥᱟᱹᱦᱤ ᱛᱮ ᱞᱟᱹᱭᱮᱫ ᱠᱟᱱ ᱱᱚᱣᱟ ᱟᱵᱚᱨᱮᱱ ᱠᱟᱱᱟ ᱠᱤᱱ ᱱᱩᱠᱤᱱ ᱨᱟᱢ ᱞᱚᱠᱷᱚᱱ, ᱱᱚᱣᱟ ᱟᱵᱚᱣᱟᱜ ᱠᱤᱥᱟᱹ ᱠᱟᱱᱟ, ᱟᱵᱚᱣᱟᱜ ᱠᱟᱹᱦᱱᱤ ᱠᱟᱱᱟ᱾ ᱟᱨ ᱱᱚᱝᱠᱟ ᱞᱮᱠᱟᱛᱮ ᱱᱚᱜᱼᱚᱭ ᱵᱟᱵᱟ ᱱᱚᱝᱠᱟᱭ ᱞᱟᱹᱭ ᱦᱚᱪᱚᱭᱮᱫ ᱠᱟᱱ, ᱛᱚᱵᱮ ᱠᱷᱟᱱ ᱵᱟᱵᱟ ᱟᱨᱦᱚᱸ ᱠᱩᱠᱞᱤ ᱨᱟᱠᱟᱵ ᱠᱟᱱᱟ, ᱡᱮᱞᱮᱠᱟ ᱨᱟᱢᱟᱭᱚᱱ ᱥᱮ ᱨᱟᱢᱟᱜ ᱠᱤᱥᱟᱹ, ᱱᱚᱣᱟ ᱫᱚ ᱫᱤᱠᱩ ᱦᱚᱸ ᱡᱮᱭᱥᱮ ᱨᱟᱢᱟᱭᱚᱱ ᱠᱤᱛᱟᱹᱵ ᱢᱮᱱᱟᱜ ᱛᱟᱠᱚᱣᱟ, ᱩᱱᱠᱩ ᱦᱚᱸᱠᱚ ᱯᱟᱲᱦᱟᱜ ᱠᱟᱱᱟ ᱟᱨ ᱩᱱᱠᱩ ᱨᱮᱱ ᱦᱚᱸ, ᱩᱱᱠᱩ ᱦᱚᱸᱠᱚ ᱢᱟᱱᱟᱣᱮᱫ ᱫᱟ ᱱᱚᱣᱟ᱾ ᱟᱫᱚ ᱟᱨ ᱟᱵᱚ ᱦᱚᱸ ᱱᱚᱛᱮᱢ ᱱᱚᱜᱼᱚᱭ ᱯᱨᱚᱢᱟᱱ ᱥᱟᱹᱦᱤᱛ ᱱᱚᱣᱟ ᱚᱠᱟ ᱫᱚ ᱟᱹᱰᱤ ᱢᱟᱨᱟᱝ ᱯᱨᱚᱢᱟᱱ, ᱚᱠᱟ ᱫᱚ ᱩᱠᱩ ᱫᱟᱱᱟᱝ ᱫᱟᱯᱟᱞ ᱠᱟᱛᱷᱟ ᱦᱚᱸᱢ ᱥᱚᱫᱚᱨ ᱩᱛᱟᱹᱨ ᱠᱮᱫ, ᱱᱚᱜᱼᱚᱭ ᱚᱠᱟ ᱫᱚ ᱟᱝᱜᱩᱨ ᱵᱩᱰᱷᱤ ᱨᱮᱭᱟᱜ ᱨᱟᱱ ᱠᱚ, ᱱᱚᱣᱟ ᱢᱚᱱᱛᱚᱨ ᱠᱚᱢ ᱞᱟᱹᱭ ᱠᱮᱫ, ᱛᱚᱵᱮ ᱟᱨ ᱩᱱᱠᱩ ᱦᱚᱸ ᱚᱱᱮ ᱚᱱᱠᱟ ᱠᱚ ᱢᱟᱱᱟᱣᱮᱫ ᱠᱟᱱ, ᱛᱚᱵᱮ ᱟᱵᱚᱣᱟᱜ ᱢᱟ ᱚᱱᱟ ᱢᱤᱞᱟᱹᱜ ᱠᱟᱱ ᱞᱮᱠᱟᱧ ᱵᱩᱡᱷᱟᱹᱣᱮᱫ ᱠᱟᱱ, ᱛᱚᱵᱮ ᱟᱵᱚ ᱦᱚᱸ ᱪᱮᱫ ᱦᱤᱱᱫᱩ ᱠᱟᱱᱟ ᱵᱚᱱ ᱚᱱᱟ ᱦᱤᱥᱟᱹᱵ ᱛᱮ? ᱟᱵᱚ ᱫᱚ ᱚᱱᱟ ᱦᱤᱥᱟᱹᱵ ᱛᱮ ᱫᱚ ᱵᱟᱝ ᱠᱟᱱᱟ ᱵᱚᱱ ᱦᱤᱱᱫᱩ ᱫᱚ᱾ ᱤᱧ ᱫᱚ ᱚᱱᱟ ᱛᱮᱫᱚ ᱦᱤᱱᱫᱩ ᱫᱚ ᱵᱟᱹᱧ ᱟᱸᱜᱚᱪ ᱮᱫᱟ᱾ ᱮᱱᱛᱮ ᱟᱵᱚ ᱟᱨ ᱦᱤᱱᱫᱩ ᱨᱮ ᱟᱹᱰᱤ ᱚᱱᱛᱚᱨ ᱢᱮᱱᱟᱜᱼᱟ᱾ ᱟᱵᱚᱣᱟᱜ ᱟᱹᱨᱤᱪᱟᱹᱞᱤ ᱨᱮ ᱟᱨ ᱦᱤᱱᱫᱩᱣᱟᱜ ᱟᱹᱨᱤᱪᱟᱹᱞᱤ ᱨᱮ ᱟᱹᱰᱤ ᱚᱱᱛᱚᱨ ᱢᱮᱱᱟᱜᱼᱟ᱾ ᱡᱮᱞᱮᱠᱟ ᱢᱮᱱ ᱠᱮᱭᱟ, ᱡᱮᱞᱮᱠᱟ ᱟᱵᱚ ᱫᱚ ᱵᱟᱹᱦᱩ ᱫᱚ ᱵᱟᱨᱭᱟ ᱯᱮᱭᱟ ᱦᱚᱸ ᱵᱟᱹᱦᱩ ᱜᱮᱵᱚᱱ ᱢᱮᱛᱟ ᱠᱚᱣᱟ, ᱯᱷᱟᱞᱱᱟ ᱵᱟᱹᱦᱩ, ᱯᱩᱥᱠᱟᱹ ᱵᱟᱹᱦᱩ᱾ ᱢᱮᱱᱠᱷᱟᱱ ᱫᱤᱠᱩ ᱫᱚ ᱛᱟᱭᱱᱚᱢᱤᱡ ᱫᱚ ᱵᱟᱹᱦᱩ ᱫᱚ ᱵᱟᱠᱚ ᱢᱮᱛᱟᱭᱟ, ᱵᱟᱝ ᱜᱟᱱᱚᱜᱼᱟ ᱩᱱᱠᱩᱣᱟᱜ ᱫᱚ᱾ ᱟᱫᱚ ᱩᱱᱤ ᱫᱚ ᱪᱤᱞᱤ ᱠᱚ ᱢᱮᱛᱟᱭᱟ? ᱨᱟᱹᱠᱷᱱᱤ᱾ ᱪᱮᱫ ᱟᱵᱚ ᱦᱚᱸ ᱩᱱᱠᱩ ᱞᱮᱠᱟ ᱨᱟᱹᱠᱷᱱᱤ ᱵᱚᱱ ᱟᱸᱜᱚᱪ ᱮᱫᱟ? ᱥᱮ ᱩᱱᱤ ᱨᱮᱱ ᱛᱟᱭᱱᱚᱢᱤᱡ ᱵᱟᱹᱦᱩ ᱨᱮᱱ ᱜᱤᱫᱽᱨᱟᱹ ᱫᱚ ᱦᱚᱠ ᱵᱟᱵᱚᱱ ᱮᱢᱟ ᱠᱚ ᱠᱟᱱᱟ? ᱟᱵᱚᱣᱟᱜ ᱥᱚᱢᱟᱡᱽ ᱫᱚ ᱚᱱᱟ ᱫᱚ ᱵᱟᱝ ᱜᱟᱱᱚᱜᱼᱟ᱾ ᱡᱟᱦᱟᱸ ᱛᱤᱱᱟᱹᱜ ᱵᱟᱨᱭᱟ ᱯᱮᱭᱟ ᱵᱟᱹᱦᱩ ᱨᱮᱱ ᱜᱤᱫᱽᱨᱟᱹ ᱠᱚ ᱦᱩᱭᱩᱜᱼᱟ, ᱡᱚᱛᱚ ᱜᱮ ᱢᱤᱫ ᱵᱟᱨᱟᱵᱚᱨ ᱦᱚᱠ ᱵᱚᱱ ᱮᱢᱟ ᱠᱚ ᱠᱟᱱᱟ᱾ ᱟᱨ ᱩᱱᱠᱩ ᱫᱚ ᱵᱟᱝ᱾ ᱮᱱᱛᱮ ᱥᱚᱢᱯᱚᱛᱤ ᱫᱚ ᱵᱟᱨ ᱞᱮᱠᱟᱱᱟᱜ ᱠᱚ ᱜᱤᱱᱛᱤ ᱟᱠᱟᱫᱟ, ᱪᱚᱞ ᱥᱚᱢᱯᱚᱛᱤ ᱟᱨ ᱚᱪᱚᱞ ᱥᱚᱢᱯᱚᱛᱤ ᱠᱚ ᱢᱮᱛᱟᱜᱼᱟ ᱫᱤᱠᱩ ᱛᱮ᱾ ᱟᱫᱚ ᱡᱮᱞᱮᱠᱟ ᱚᱪᱚᱞ ᱥᱚᱢᱯᱚᱛᱤ ᱫᱚ ᱡᱟᱜᱟ ᱡᱚᱢᱤ, ᱟᱨ ᱪᱚᱞ ᱥᱚᱢᱯᱚᱛᱤ ᱫᱚ ᱦᱚᱨᱚᱜ ᱵᱟᱸᱫᱮ ᱥᱮ ᱴᱟᱠᱟ ᱯᱚᱭᱥᱟ᱾ ᱟᱫᱚ ᱡᱮᱞᱮᱠᱟ ᱟᱵᱚ ᱠᱩᱲᱤ ᱜᱤᱫᱽᱨᱟᱹ ᱚᱪᱚᱞ ᱥᱚᱢᱯᱚᱛᱤ ᱫᱚ ᱵᱟᱵᱚᱱ ᱮᱢᱟ ᱠᱚ ᱠᱟᱱᱟ, ᱢᱮᱱᱠᱷᱟᱱ ᱪᱚᱞ ᱥᱚᱢᱯᱚᱛᱤ ᱦᱚᱨᱚᱜ ᱵᱟᱸᱫᱮ ᱴᱟᱠᱟ ᱯᱚᱭᱥᱟ ᱵᱚᱱ ᱮᱢᱟ ᱠᱚ ᱠᱟᱱ ᱜᱮᱭᱟ᱾ ᱫᱤᱠᱩ ᱫᱚ ᱛᱟᱭᱱᱚᱢ ᱵᱟᱹᱦᱩ ᱫᱚ ᱚᱱᱟᱧ ᱢᱮᱱ ᱠᱮᱫ ᱨᱟᱹᱠᱷᱱᱤ ᱠᱚ ᱢᱮᱛᱟᱭᱟ, ᱟᱨ ᱩᱱᱤ ᱨᱮᱱ ᱜᱤᱫᱽᱨᱟᱹ ᱠᱚ ᱦᱩᱭᱩᱜ ᱞᱮᱱᱠᱷᱟᱱ ᱩᱱᱤ ᱨᱮᱱ ᱜᱤᱫᱽᱨᱟᱹ ᱫᱚ ᱡᱟᱜᱟ ᱡᱩᱢᱤ ᱫᱚ ᱵᱟᱠᱚ ᱧᱟᱢᱟ᱾ ᱚᱱᱮ ᱴᱟᱠᱟ ᱯᱚᱭᱥᱟ ᱥᱮ ᱚᱠᱟ ᱨᱮᱪᱚᱭ ᱦᱟᱛᱟᱣ ᱟᱫᱮᱭᱟ ᱡᱟᱜᱟ, ᱢᱮᱱᱠᱷᱟᱱ ᱚᱠᱟ ᱵᱟᱯᱚᱛᱤ ᱵᱟᱵᱟᱣᱟᱜ ᱡᱟᱹᱢᱤᱱ ᱠᱟᱱᱟ, ᱚᱱᱟ ᱫᱚ ᱵᱟᱭ ᱧᱟᱢᱟ᱾ ᱟᱫᱚ ᱟᱵᱚᱣᱟᱜ ᱚᱱᱟ ᱤᱭᱟᱹᱛᱮᱧ ᱢᱮᱱᱟ, ᱟᱵᱚᱣᱟᱜ ᱟᱹᱰᱤ ᱩᱛᱟᱹᱨ ᱩᱫᱟᱦᱚᱨᱚᱱ ᱢᱮᱱᱟᱜᱼᱟ, ᱵᱚᱞᱮ ᱫᱤᱠᱩ ᱦᱤᱱᱫᱩ ᱨᱮ ᱟᱨ ᱟᱵᱚᱨᱮ ᱟᱹᱰᱤ ᱟᱹᱨᱤᱪᱟᱹᱞᱤ ᱨᱮ ᱟᱹᱰᱤ ᱚᱱᱛᱚᱨ ᱢᱮᱱᱟᱜ ᱛᱟᱵᱚᱱᱟ᱾ ᱚᱱᱟ ᱤᱭᱟᱹᱛᱮ ᱤᱧ ᱫᱚ ᱦᱤᱱᱫᱩ ᱠᱟᱱᱟ ᱵᱚᱱ, ᱚᱱᱟᱛᱮ ᱨᱟᱢ ᱵᱚᱱ ᱨᱚᱲ ᱞᱮᱠᱷᱟᱡ ᱫᱚᱵᱚᱱ ᱦᱤᱱᱫᱩ ᱠᱟᱱᱟ᱾ ᱟᱹᱰᱤ ᱩᱛᱟᱹᱨ ᱟᱵᱚ ᱥᱚᱢᱟᱡᱽ ᱨᱮ ᱚᱱᱮᱧ ᱞᱟᱹᱭ ᱠᱮᱫ, ᱟᱨᱦᱚᱸ ᱠᱟᱨᱟᱢ ᱫᱚᱱ ᱨᱮ ᱟᱹᱰᱤ ᱩᱛᱟᱹᱨ ᱚᱱᱟ ᱴᱷᱟᱲ, ᱨᱟᱢᱟᱭᱚᱱ ᱴᱷᱟᱲ ᱢᱮᱱᱟᱜᱼᱟ, ᱥᱮᱨᱮᱧ ᱟᱠᱚ, ᱥᱮᱨᱮᱧ ᱟᱹᱜᱩ ᱟᱠᱟᱫᱟᱠᱚ, ᱟᱨ ᱱᱤᱛ ᱦᱚᱸᱠᱚ ᱥᱮᱨᱮᱧ ᱮᱫᱟ ᱠᱟᱨᱟᱢ ᱫᱚᱱ ᱠᱚ᱾ ᱟᱫᱚ ᱩᱱᱠᱩ ᱠᱟᱨᱟᱢ ᱫᱚᱱ ᱠᱚᱫᱚ ᱵᱚᱞᱮ ᱦᱤᱱᱫᱩ ᱫᱚ ᱵᱟᱵᱚᱱ ᱢᱮᱛᱟ ᱠᱚ ᱠᱟᱱᱟ᱾ ᱟᱫᱚ ᱤᱧ ᱥᱮᱨᱮᱧ ᱠᱮᱫ ᱠᱷᱟᱡ ᱫᱚ ᱛᱚᱵᱮ ᱦᱤᱱᱫᱩ ᱮᱱᱟᱹᱧ ᱤᱧ ᱫᱚ᱾ ᱨᱟᱢᱟᱜ ᱥᱟᱞᱟᱜ ᱤᱧ ᱥᱮᱨᱮᱧ ᱠᱮᱫ ᱛᱮ ᱚᱱᱟᱛᱮ ᱦᱤᱱᱫᱩ᱾ ᱟᱨ ᱟᱹᱰᱤ ᱩᱛᱟᱹᱨ ᱟᱨᱦᱚᱸ ᱨᱟᱢ ᱵᱟᱵᱟ ᱠᱚ ᱢᱮᱱᱟᱜ ᱠᱚᱣᱟ᱾ ᱩᱱᱠᱩ ᱫᱚ ᱛᱚᱵᱮ ᱠᱚ, ᱩᱱᱠᱩ ᱫᱚᱠᱚ ᱦᱤᱱᱫᱩᱭᱮᱱᱟ᱾ ᱟᱫᱚ ᱚᱱᱟᱛᱮ ᱢᱮᱱᱫᱟ, ᱵᱟᱝ, ᱟᱵᱚᱣᱟᱜ ᱟᱹᱨᱤᱪᱟᱹᱞᱤ ᱟᱞᱟᱜᱽ ᱜᱮᱭᱟ, ᱟᱨ ᱚᱱᱟ ᱟᱵᱚᱣᱟᱜ ᱟᱹᱨᱤᱪᱟᱹᱞᱤ ᱟᱫᱷᱟᱨ ᱛᱮᱜᱮ ᱡᱚᱛᱚ ᱵᱚ ᱪᱟᱞᱟᱜ ᱠᱟᱱᱟ᱾ ᱡᱟᱦᱟᱸ ᱛᱤᱱᱟᱹᱜ ᱨᱟᱢ ᱵᱟᱵᱟ ᱟᱨ ᱞᱚᱠᱷᱚᱱ ᱵᱟᱵᱟ ᱡᱚᱛᱚ ᱜᱮ ᱡᱟᱦᱮᱨ ᱛᱷᱟᱱ, ᱢᱟᱹᱡᱷᱤ ᱛᱷᱟᱱ ᱢᱮᱱᱟᱜ ᱛᱟᱵᱚᱱᱟ, ᱚᱱᱟ ᱵᱚᱱ ᱢᱟᱱᱟᱣ ᱮᱫᱟ᱾ ᱛᱤᱱᱟᱹᱜ ᱚᱱᱟᱜᱮ ᱟᱹᱫᱤᱵᱟᱹᱥᱤ ᱠᱟᱱᱟ ᱵᱚᱱ ᱟᱨ ᱥᱟᱱᱛᱟᱲ ᱠᱟᱱᱟ ᱵᱚᱱ᱾ ᱟᱨ ᱢᱮᱱᱠᱷᱟᱱ ᱟᱵᱚ ᱥᱚᱢᱟᱡᱽ ᱨᱮ ᱱᱤᱛ ᱦᱚᱸ ᱨᱟᱢ ᱨᱟᱢ ᱨᱚᱲ ᱫᱚ ᱢᱮᱱᱟᱜ ᱜᱮᱭᱟ, ᱚᱠᱟ ᱫᱚ ᱠᱟᱢᱨᱩ ᱜᱩᱨᱩ ᱦᱚᱸ ᱨᱟᱢ ᱨᱟᱢ ᱠᱚ ᱨᱚᱲ᱾ ᱠᱟᱢᱨᱩ ᱜᱩᱨᱩ, ᱥᱟᱹᱫᱷᱩ ᱜᱩᱨᱩ ᱟᱨ ᱡᱟᱱ ᱜᱩᱨᱩ, ᱟᱵᱚ ᱴᱷᱮᱡ ᱫᱚ ᱯᱮᱭᱟ ᱜᱩᱨᱩ᱾ ᱟᱫᱚ ᱩᱱᱠᱩ ᱡᱚᱛᱚ ᱜᱩᱨᱩ ᱜᱮ ᱚᱱᱟ ᱫᱚᱠᱚ ᱨᱚᱲᱟ, ᱢᱮᱱᱠᱷᱟᱱ ᱩᱱᱠᱩ ᱫᱚ ᱟᱫᱚ ᱱᱚᱝᱠᱟ ᱠᱟᱹᱣ ᱢᱟᱹᱣ ᱫᱚ ᱵᱟᱝ, ᱵᱟᱰᱟᱜ ᱵᱩᱰᱩᱜ ᱠᱟᱛᱮ᱾ ᱛᱚᱵᱮ ᱠᱷᱟᱱ ᱱᱚᱜᱼᱚᱭ ᱯᱮ ᱟᱸᱡᱚᱢᱮᱫ ᱠᱟᱱ ᱜᱮ ᱥᱟᱱᱟᱢ ᱫᱤᱥᱚᱢ ᱯᱮᱲᱟ ᱠᱚ᱾ ᱛᱚᱵᱮ ᱵᱟ ᱟᱨᱦᱚᱸ ᱠᱟᱛᱷᱟ ᱫᱚ ᱢᱩᱪᱟᱹᱫ ᱨᱮ ᱢᱤᱫᱴᱟᱝ ᱟᱨᱦᱚᱸᱧ ᱠᱩᱞᱤ ᱢᱮᱭᱟ ᱡᱮ ᱱᱚᱜᱼᱚᱭ ᱚᱠᱟ ᱫᱚ ᱨᱟᱢ ᱞᱚᱠᱷᱚᱱᱟᱜ ᱱᱚᱜᱼᱚᱭ ᱮᱢ ᱠᱤᱥᱟᱹ ᱠᱮᱫ ᱟᱨ ᱱᱚᱣᱟ ᱱᱩᱠᱤᱱᱟᱜ ᱱᱚᱜᱼᱚᱭ ᱟᱵᱚᱣᱟᱜ ᱟᱹᱨᱤᱪᱟᱹᱞᱤ ᱨᱮ ᱢᱤᱫᱚᱜ ᱠᱟᱱ ᱞᱮᱠᱟᱛᱮ ᱟᱨ ᱟᱵᱚ ᱟᱹᱨᱤᱪᱟᱹᱞᱤ ᱨᱮᱵᱚᱱ ᱧᱩᱢ ᱥᱟᱨᱦᱟᱣᱮᱫ ᱠᱤᱱ ᱞᱮᱠᱟᱛᱮ ᱟᱵᱚᱨᱮᱱ ᱠᱟᱱ ᱠᱤᱱ, ᱱᱚᱣᱟᱢ ᱯᱨᱚᱢᱟᱱ ᱦᱚᱪᱚ ᱠᱮᱫ᱾ ᱟᱨ ᱟᱨᱦᱚᱸ ᱥᱟᱶᱛᱮᱢ ᱞᱟᱹᱭ ᱠᱮᱫᱟ ᱟᱹᱰᱤ ᱰᱷᱮᱨ ᱨᱟᱢ ᱵᱟᱵᱟ ᱠᱚ ᱨᱟᱢ ᱨᱟᱢ ᱠᱚ ᱥᱮᱨᱮᱧ ᱫᱟ, ᱨᱚᱲ ᱫᱟᱠᱚ᱾ ᱛᱚᱵᱮ ᱠᱷᱟᱱ ᱩᱱᱠᱩ ᱩᱯᱚᱨ ᱨᱮᱦᱚᱸ ᱟᱹᱰᱤ ᱩᱛᱟᱹᱨ ᱦᱚᱲ ᱱᱤᱭᱟᱹ ᱠᱚ ᱢᱮᱱᱫᱟ ᱡᱮ ᱚᱠᱚᱭ ᱨᱟᱢ ᱨᱟᱢ ᱨᱚᱲ ᱫᱟ, ᱱᱚᱣᱟ ᱫᱚ ᱦᱤᱱᱫᱩ ᱥᱮᱫ ᱵᱚᱱ ᱪᱟᱞᱟᱜ ᱠᱟᱱᱟ᱾ ᱟᱫᱚ ᱡᱮᱭᱥᱮ ᱟᱢ ᱦᱚᱸᱢ ᱞᱟᱹᱭ ᱠᱮᱫᱟ, ᱱᱚᱣᱟ ᱟᱵᱚᱣᱟᱜ ᱟᱹᱨᱤᱪᱟᱹᱞᱤ ᱨᱮ ᱯᱨᱚᱢᱟᱱᱤᱛ ᱢᱮᱱᱟᱜᱼᱟ, ᱱᱩᱠᱩ ᱟᱵᱚ ᱵᱚᱱ ᱧᱩᱢ ᱥᱟᱨᱦᱟᱣᱮᱫ ᱠᱚᱣᱟ, ᱟᱵᱚᱨᱮᱱ ᱠᱟᱱᱟ ᱠᱚ᱾ ᱟᱨ ᱫᱤᱠᱩ ᱦᱚᱸ ᱚᱱᱠᱟ ᱜᱮ ᱩᱱᱠᱩ ᱨᱟᱢ ᱞᱚᱠᱷᱚᱱ ᱠᱚ ᱧᱩᱢᱮᱫ ᱠᱚᱣᱟ᱾ ᱛᱚᱵᱮ ᱠᱷᱟᱱ ᱟᱫᱚ ᱫᱤᱠᱩ ᱢᱟᱠᱚ ᱢᱮᱱᱟ, ᱱᱩᱠᱩ ᱫᱚ ᱟᱵᱚ ᱫᱤᱥᱚᱢ ᱨᱮᱱ ᱫᱚᱠᱚ ᱵᱟᱝ ᱠᱟᱱᱟ, ᱱᱩᱠᱩ ᱫᱚ ᱵᱟᱨᱦᱮ ᱠᱷᱚᱡ, ᱤᱛᱤᱦᱟᱥ ᱨᱮᱠᱚ ᱢᱮᱱᱟ, ᱱᱩᱠᱩ ᱫᱚ ᱟᱨᱭᱟ ᱧᱩᱛᱩᱢ ᱛᱮᱠᱚ ᱢᱮᱛᱟᱣ ᱠᱚ ᱠᱟᱱᱟ ᱟᱨ ᱱᱩᱠᱩ ᱫᱚ ᱵᱟᱨᱦᱮ ᱠᱷᱚᱡ ᱠᱚ ᱦᱮᱡ ᱟᱠᱟᱱᱟ᱾ ᱛᱚᱵᱮ ᱱᱩᱠᱩ ᱚᱱᱟ ᱠᱷᱚᱡ ᱞᱟᱦᱟ ᱠᱷᱚᱡ ᱟᱵᱚ ᱵᱚᱱ ᱨᱚᱲᱮᱫ ᱛᱟᱦᱮᱱᱟ ᱥᱮ, ᱟᱨ ᱟᱵᱚ ᱚᱱᱟ ᱠᱷᱚᱡ ᱞᱟᱦᱟ ᱠᱷᱚᱡ ᱵᱚᱱ ᱨᱚᱲᱮᱫ ᱛᱟᱦᱮᱸ ᱠᱷᱟᱡ, ᱟᱨ ᱩᱱᱠᱩ ᱫᱚ ᱦᱟᱱᱛᱮ ᱠᱷᱚᱡ ᱜᱮᱠᱚ ᱚᱱᱟ ᱠᱚ ᱟᱹᱜᱩ ᱫᱟᱨᱟᱣ ᱠᱟᱫᱟ ᱥᱮ ᱱᱚᱰᱮ ᱠᱚ ᱪᱮᱫ ᱟᱠᱟᱫᱟ ᱟᱵᱚ ᱴᱷᱮᱡ ᱠᱷᱚᱡ? ᱱᱚᱣᱟ ᱢᱟᱥᱮ ᱛᱷᱚᱲᱟ ᱞᱟᱹᱭ ᱛᱟᱵᱚᱱ ᱢᱮ᱾ ᱟᱫᱚ ᱚᱱᱟ ᱞᱮᱠᱟ ᱛᱮᱢᱟ ᱮᱱᱛᱮ ᱟᱵᱚ ᱫᱚ ᱡᱩᱜᱽ ᱦᱤᱞᱳᱜ ᱨᱮ, ᱭᱟᱱᱤ ᱥᱚᱛᱭᱚ ᱡᱩᱜᱽ ᱨᱮ ᱚᱠᱟ ᱫᱚ ᱥᱩᱨᱜᱩᱡᱟ ᱡᱤᱞᱟᱹ ᱨᱮ ᱥᱩᱨᱩᱡᱽ ᱵᱮᱲᱟ ᱟᱛᱳ ᱨᱮ ᱥᱟᱨᱡᱚᱢ ᱜᱷᱩᱴᱩ ᱴᱚᱞᱟ ᱨᱮ ᱟᱫᱚ ᱩᱱᱤ ᱠᱟᱢᱨᱩ ᱜᱩᱨᱩ ᱫᱚᱭ ᱫᱮᱵᱤ ᱢᱟᱭ ᱴᱷᱮᱡ ᱮ ᱥᱚᱫᱚᱨ ᱞᱮᱱᱟ᱾ ᱟᱨ ᱚᱸᱰᱮ ᱩᱱᱤᱜᱮ ᱚᱱᱟ ᱵᱤᱧ ᱵᱤᱥ ᱠᱤᱫᱤᱧ ᱵᱤᱥ ᱨᱮᱭᱟᱜ ᱡᱷᱟᱹᱨᱱᱤ ᱢᱟᱱᱛᱟᱨ ᱞᱟᱹᱭ ᱟᱫᱮᱭᱟᱭ᱾ ᱟᱫᱚ ᱱᱚᱣᱟ ᱟᱹᱰᱤ ᱫᱟᱲᱮ, ᱟᱹᱰᱤ ᱥᱚᱠᱛᱤ ᱧᱮᱞ ᱠᱮᱫ ᱛᱮ, ᱟᱫᱚ ᱚᱱᱟ ᱚᱠᱛᱮ ᱨᱮ ᱢᱤᱫᱴᱮᱱ ᱨᱟᱡᱟ, ᱫᱤᱠᱩ ᱨᱟᱡᱟ, ᱩᱱ ᱡᱚᱠᱷᱮᱡ ᱫᱚ ᱩᱱᱠᱩ ᱠᱚ ᱞᱟᱹᱲᱦᱟᱹᱭ ᱠᱟᱱ ᱛᱟᱦᱮᱱᱟ ᱨᱟᱡᱟ ᱨᱟᱡᱟ᱾ ᱟᱫᱚ ᱢᱤᱫᱴᱮᱱ ᱨᱟᱡᱟ ᱫᱚᱭ ᱦᱟᱨᱟᱣ ᱦᱚᱪᱚ ᱟᱠᱟᱱ ᱛᱟᱦᱮᱸᱫ, ᱧᱩᱛᱩᱢ ᱫᱚ ᱛᱷᱚᱲᱟ ᱵᱟᱹᱧ ᱫᱤᱥᱟᱹᱭᱮᱫᱟ ᱱᱤᱛᱚᱜ᱾ ᱟᱫᱚ ᱩᱱᱤ ᱨᱟᱡᱟ ᱫᱚ ᱦᱟᱨᱟᱣ ᱦᱚᱪᱚ ᱞᱮᱱᱛᱮᱭ ᱫᱟᱹᱲ ᱞᱮᱫᱟᱭ᱾ ᱫᱟᱹᱲ ᱫᱟᱹᱲ ᱛᱮ ᱟᱫᱚ ᱚᱱᱟ ᱥᱩᱨᱜᱩᱡᱟ ᱫᱤᱥᱚᱢ ᱨᱮ ᱥᱩᱨᱩᱡᱽ ᱵᱮᱰᱟ ᱟᱛᱳ ᱨᱮ ᱚᱠᱟ ᱞᱮᱠᱟ ᱪᱚᱭ ᱵᱟᱲᱟᱭ ᱠᱮᱫᱟ, ᱥᱟᱨᱡᱚᱢ ᱜᱷᱩᱴᱩ ᱴᱚᱞᱟ ᱨᱮ ᱢᱤᱫᱴᱮᱡ ᱜᱩᱨᱩ ᱵᱟᱵᱟ ᱢᱮᱱᱟᱭᱟ, ᱦᱚᱲ ᱦᱚᱯᱚᱱ᱾ ᱟᱫᱚ ᱚᱸᱰᱮ ᱠᱚ ᱞᱟᱹᱭ ᱟᱫᱮᱭᱟ, ᱟᱹᱰᱤ ᱫᱟᱲᱮ ᱥᱚᱠᱛᱤ ᱚᱸᱰᱮ ᱪᱮᱫ ᱟᱠᱚ ᱠᱟᱱᱟᱭ ᱟᱡᱨᱮᱱ ᱪᱮᱞᱟ ᱠᱚ᱾ ᱟᱫᱚ ᱚᱱᱟ ᱵᱟᱰᱟᱭ ᱠᱟᱛᱮ ᱩᱱᱤ ᱚᱸᱰᱮᱭ ᱪᱟᱞᱟᱣ ᱮᱱᱟ, ᱟᱨ ᱚᱱᱟ ᱥᱩᱨᱩᱡᱽ ᱵᱮᱲᱟ ᱟᱛᱳ ᱫᱚ ᱵᱩᱨᱩ ᱪᱚᱴ ᱜᱮᱭᱟ᱾ 2000 ᱯᱷᱤᱴ ᱚᱛ ᱠᱷᱚᱡ ᱪᱮᱛᱟᱱ ᱨᱮ, ᱟᱨᱦᱚᱸ ᱚᱱᱟ ᱪᱮᱛᱟᱱ ᱨᱮ ᱤᱭᱟᱹ ᱢᱮᱱᱟᱜᱼᱟ, ᱢᱚᱭᱫᱟᱱ, ᱮᱱᱛᱮ ᱪᱟᱥᱟᱜ ᱞᱟᱹᱜᱤᱫ ᱢᱚᱭᱫᱟᱱ ᱦᱚᱸ ᱢᱮᱱᱟᱜᱼᱟ᱾ ᱟᱛᱳ ᱚᱲᱟᱜ ᱟᱠᱟᱫᱟ ᱠᱚ ᱚᱸᱰᱮ ᱜᱮ᱾ ᱯᱨᱚᱛᱷᱚᱢ ᱩᱛᱟᱹᱨ ᱟᱵᱚ ᱦᱚᱲ ᱦᱚᱯᱚᱱᱟᱜ ᱯᱨᱚᱛᱷᱚᱢ ᱟᱛᱳ ᱠᱟᱱᱟ᱾ ᱟᱫᱚ ᱚᱸᱰᱮ ᱩᱱᱤ ᱚᱱᱟᱭ ᱵᱟᱲᱟᱭ ᱠᱮᱫ ᱛᱮ ᱩᱱᱤ ᱨᱟᱡᱟ ᱫᱚ ᱚᱸᱰᱮ ᱪᱮᱪᱮᱫ ᱮ ᱛᱟᱦᱮᱸᱭᱮᱱᱟ ᱩᱱᱤ ᱴᱷᱮᱡ᱾ ᱚᱱᱟ ᱡᱷᱟᱹᱨᱱᱤ ᱢᱟᱱᱛᱟᱨ ᱠᱚ ᱪᱮᱫ ᱠᱮᱫᱟ ᱟᱨ ᱚᱸᱰᱮ ᱠᱷᱚᱱ ᱜᱮ ᱩᱱᱤ ᱫᱮᱵᱤ ᱯᱩᱡᱟᱹ ᱩᱱᱤ ᱫᱚᱭ ᱪᱮᱫ ᱠᱮᱫᱟ᱾ ᱟᱨ ᱚᱱᱮ ᱨᱩᱣᱟᱹᱲ ᱠᱟᱛᱮ ᱫᱮᱵᱤ ᱯᱩᱡᱟᱹᱣᱟᱫᱮᱭᱟ ᱩᱱᱤ ᱠᱟᱢᱨᱩ ᱜᱩᱨᱩ ᱴᱷᱮᱡ ᱪᱮᱫ ᱠᱟᱛᱮ᱾ ᱟᱨ ᱚᱸᱰᱮ ᱫᱮᱵᱤ ᱯᱩᱡᱟᱹ ᱠᱟᱛᱮ ᱟᱫᱚ ᱞᱟᱹᱲᱦᱟᱹᱭ ᱨᱮ ᱟᱨᱦᱚᱸᱭ ᱡᱤᱛᱟᱹᱣ ᱮᱱᱟ ᱟᱨ ᱨᱟᱡᱽ ᱫᱚᱭ ᱦᱟᱹᱥᱤᱞ ᱨᱩᱣᱟᱹᱲ ᱞᱮᱫᱟ᱾ ᱩᱱ ᱠᱷᱚᱱ ᱜᱮ ᱫᱤᱠᱩ ᱫᱚᱠᱚ ᱫᱮᱵᱤ ᱠᱚ ᱯᱩᱡᱟᱹᱣᱟᱭ ᱠᱟᱱᱟ, ᱚᱱᱟ ᱠᱷᱚᱡ ᱞᱟᱦᱟ ᱫᱚ ᱵᱟᱝ᱾ ᱟᱫᱚ ᱤᱧᱟᱹᱜ ᱵᱟᱰᱟᱭ ᱫᱚ ᱮᱱᱮ ᱮᱸᱰᱮ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱱᱚᱜᱼᱚᱭ ᱯᱮ ᱟᱸᱡᱚᱢ ᱥᱟᱸᱜᱮ ᱠᱮᱫ, ᱚᱠᱟ ᱵᱟᱵᱟᱭ ᱯᱨᱚᱢᱟᱱ ᱠᱮᱫ, ᱞᱟᱹᱭ ᱠᱮᱫ, ᱠᱟᱹᱦᱱᱤ ᱞᱮᱠᱟᱛᱮ ᱚᱠᱟᱭ ᱞᱟᱹᱭ ᱯᱩᱨᱟᱹᱣ ᱠᱮᱫ, ᱱᱚᱣᱟ ᱫᱚ ᱱᱚᱝᱠᱟ ᱞᱮᱠᱟᱛᱮ ᱵᱟᱰᱟᱭᱚᱜ ᱠᱟᱱᱟ, ᱵᱟᱝᱢᱟ ᱱᱩᱠᱩ ᱦᱤᱱᱫᱩ ᱦᱚᱸ ᱚᱠᱟ ᱫᱚ ᱱᱩᱠᱩ ᱟᱵᱚ ᱵᱚᱱ, ᱚᱠᱟ ᱫᱚᱵᱚᱱ ᱢᱮᱱᱮᱫ ᱠᱟᱱ, ᱧᱩᱢᱮᱫ ᱠᱚᱛᱮ ᱟᱵᱚ ᱵᱚᱱ ᱢᱮᱱᱮᱫ ᱠᱟᱱ ᱱᱩᱠᱩ ᱫᱚᱠᱚ ᱫᱤᱠᱩ ᱨᱮᱱ ᱠᱟᱱᱟ ᱥᱮ ᱱᱩᱠᱩ ᱫᱚ ᱦᱤᱱᱫᱩ ᱨᱮᱱ ᱠᱟᱱᱟ ᱠᱚ᱾ ᱟᱫᱚ ᱟᱵᱚᱨᱮᱱ ᱠᱟᱱ ᱜᱮᱭᱟ ᱠᱚ, ᱢᱮᱱᱠᱷᱟᱱ ᱱᱩᱠᱩ ᱟᱵᱚ ᱴᱷᱮᱡ ᱠᱷᱚᱡ ᱱᱚᱜᱼᱚ ᱱᱚᱝᱠᱟ ᱪᱮᱫ ᱠᱟᱛᱮ ᱱᱤᱛᱚᱜ ᱩᱱᱠᱩ ᱠᱚ ᱟᱯᱱᱟᱨ ᱠᱮᱫ ᱠᱚᱣᱟ᱾ ᱟᱨ ᱱᱚᱜᱼᱚᱭ ᱱᱤᱛᱚᱜ ᱟᱵᱚ ᱵᱚᱱ ᱦᱤᱲᱤᱧ ᱤᱫᱤᱭᱮᱫ ᱠᱚᱛᱮ, ᱵᱟᱝ ᱵᱟᱲᱟᱭ ᱜᱩᱱᱟᱹᱜ ᱛᱮ ᱱᱤᱛᱚᱜ ᱩᱱᱠᱩ ᱨᱮᱱ ᱵᱚᱱ ᱢᱮᱛᱟᱣ ᱠᱚ ᱠᱟᱱᱟ᱾ ᱟᱨ ᱢᱤᱫᱴᱮᱱ ᱞᱟᱹᱭ ᱞᱟᱹᱜᱤᱫ, ᱡᱮᱞᱮᱠᱟ ᱟᱵᱚ ᱥᱟᱱᱛᱟᱞ ᱥᱚᱢᱟᱡᱽ ᱨᱮ ᱟᱵᱚᱣᱟᱜ ᱯᱩᱡᱟᱹ ᱨᱮ ᱟᱵᱚ ᱦᱚᱲ ᱦᱚᱯᱚᱱ ᱫᱚ ᱯᱟᱛᱟ ᱯᱩᱡᱟᱹ, ᱯᱟᱛᱟ ᱵᱚᱱ ᱯᱩᱡᱟᱹᱭᱮᱫᱟ, ᱟᱵᱚ ᱦᱚᱲ ᱦᱚᱯᱚᱱ ᱠᱚ ᱯᱩᱡᱟᱹᱭᱮᱫᱟ, ᱫᱤᱠᱩ ᱫᱚ ᱵᱟᱝ᱾ ᱟᱫᱚ ᱯᱟᱛᱟ ᱯᱩᱡᱟᱹ ᱨᱮ ᱯᱟᱛᱟ ᱵᱚᱸᱜᱟ ᱠᱚ ᱨᱩᱢ ᱪᱟᱞᱟᱜᱼᱟ ᱟᱨ ᱩᱱ ᱡᱚᱠᱷᱮᱱ ᱠᱚ ᱦᱚᱦᱚ ᱤᱫᱤᱭᱟ, "ᱪᱚᱞᱚᱭ ᱥᱤᱵᱚᱭ ᱯᱟᱨᱵᱚᱛᱤ ᱢᱟᱦᱟᱫᱮᱵᱽ᱾" ᱟᱫᱚ ᱱᱤᱛᱚᱜ ᱚᱱᱟ ᱢᱟ ᱡᱩᱜᱽ ᱦᱤᱞᱳᱜ ᱠᱷᱚᱱ ᱵᱚᱱ ᱯᱟᱛᱟ ᱯᱩᱡᱟᱹ ᱟᱹᱜᱩ ᱟᱠᱟᱫᱟ, ᱟᱨ ᱱᱤᱛ ᱦᱚᱸᱠᱚ ᱯᱟᱛᱟᱭᱮᱫᱟ᱾ ᱦᱮᱸ, ᱟᱫᱚᱢ ᱟᱛᱳ ᱨᱮ, ᱡᱚᱛᱚ ᱟᱛᱳ ᱨᱮᱫᱚ ᱵᱟᱝ, ᱢᱮᱱᱠᱷᱟᱱ ᱮᱱᱦᱚᱸ ᱯᱟᱛᱟ ᱯᱩᱡᱟᱹ ᱦᱚᱲ ᱦᱚᱯᱚᱱᱟᱜ ᱠᱟᱱᱟ᱾ ᱟᱨ ᱫᱤᱠᱩᱣᱟᱜ ᱫᱚ ᱚᱠᱟ ᱨᱮᱦᱚᱸ ᱵᱟᱹᱧ ᱧᱮᱞ ᱠᱟᱫᱟ, ᱚᱱᱟ ᱤᱭᱟᱹᱛᱮᱧ ᱢᱮᱱᱟ ᱦᱚᱲ ᱦᱚᱯᱚᱱᱟᱜ ᱠᱟᱱᱟ᱾ ᱟᱨ ᱚᱱᱟ ᱫᱚ ᱪᱟᱹᱞᱟᱹᱭ ᱥᱤᱵᱟᱹᱭ ᱯᱟᱨᱵᱚᱛᱤ ᱢᱟᱦᱟᱫᱮᱵ ᱠᱚ ᱦᱚᱦᱚᱭᱟ᱾ ᱟᱫᱚ ᱚᱱᱠᱟ ᱠᱚ ᱢᱮᱱᱟ, ᱱᱚᱣᱟ ᱦᱚᱸ ᱥᱤᱵᱟᱜ ᱯᱩᱡᱟᱹ ᱦᱚᱸ ᱵᱟᱠᱚ ᱯᱩᱡᱟᱹᱭᱮᱫ ᱛᱟᱦᱮᱸᱫ ᱫᱤᱠᱩ ᱫᱚ, ᱟᱵᱚ ᱴᱷᱮᱡ ᱦᱮᱡ ᱠᱟᱛᱮ ᱠᱚ ᱪᱮᱫ ᱟᱠᱟᱫᱟ᱾ ᱦᱮᱸ, ᱛᱤᱱᱨᱮ ᱢᱮᱱᱟᱠᱚ ᱠᱟᱛᱷᱟᱭ, ᱩᱱᱠᱩ ᱫᱚ ᱛᱤᱱᱨᱮ ᱢᱚᱱᱫᱤᱨ ᱨᱮ ᱚᱞ ᱮᱱᱟ, "ᱥᱚᱛᱭᱚᱢ ᱥᱤᱵᱚᱢ ᱥᱩᱱᱫᱚᱨᱚᱢ", ᱟᱫᱚ ᱩᱱ ᱠᱷᱚᱡ ᱵᱚᱞᱮ ᱯᱩᱡᱟᱹ ᱠᱚ ᱮᱦᱚᱵ ᱠᱟᱫᱟ, ᱩᱱᱠᱩ ᱚᱱᱟ ᱠᱷᱚᱡ ᱞᱟᱦᱟ ᱫᱚ ᱵᱟᱝ᱾ ᱟᱨ ᱵᱟᱝᱠᱷᱟᱱ ᱫᱚ ᱚᱱᱟ ᱠᱷᱚᱡ ᱞᱟᱦᱟ ᱠᱷᱚᱱ ᱫᱚ ᱟᱵᱚ ᱦᱚᱲ ᱦᱚᱯᱚᱱ ᱠᱚ ᱯᱩᱡᱟᱹ ᱟᱹᱜᱩ ᱠᱟᱫᱟ ᱥᱤᱵᱟᱜ ᱦᱚᱸ᱾ ᱟᱫᱚ ᱚᱱᱟ ᱤᱭᱟᱹᱛᱮ ᱚᱱᱟ ᱦᱚᱸᱧ ᱢᱮᱱᱟ, ᱟᱵᱚᱣᱟᱜ ᱠᱟᱱᱟ ᱤᱧ ᱫᱚ᱾ ᱛᱚᱵᱮ ᱱᱚᱜᱼᱚ ᱱᱚᱝᱠᱟ ᱞᱮᱠᱟ ᱦᱤᱥᱟᱹᱵ ᱛᱮ ᱱᱚᱣᱟ ᱠᱚ, ᱱᱩᱠᱩ ᱠᱚ ᱫᱮᱵᱤ ᱫᱮᱵᱛᱟ ᱱᱩᱠᱩ ᱟᱵᱚᱨᱮᱱ ᱠᱟᱱᱟ ᱠᱚ, ᱟᱨ ᱵᱚᱱ ᱟᱯᱱᱟᱨ ᱠᱚᱢᱟ᱾ ᱟᱨ ᱱᱚᱜᱼᱚᱭ ᱵᱚᱱ ᱦᱤᱲᱤᱧ ᱤᱫᱤᱭᱮᱫ ᱠᱚᱛᱮ ᱱᱤᱛᱚᱜ ᱵᱟᱵᱚᱱ ᱩᱨᱩᱢ ᱫᱟᱲᱮᱭᱟᱠᱚ ᱠᱟᱱᱟ, ᱟᱨ ᱱᱩᱠᱩ ᱮᱴᱟᱜ ᱨᱮᱱ ᱵᱚᱱ ᱢᱮᱛᱟᱣ ᱠᱚ ᱠᱟᱱᱟ᱾ ᱛᱚᱵᱮ ᱠᱷᱟᱱ ᱥᱟᱱᱟᱢ ᱫᱤᱥᱚᱢ ᱯᱮᱲᱟ ᱠᱚ, ᱛᱮᱦᱮᱧ ᱫᱚ ᱱᱮᱰᱮ ᱦᱟᱹᱵᱤᱡ ᱜᱮ, ᱱᱚᱣᱟ ᱵᱷᱤᱰᱤᱭᱳ ᱫᱚ ᱱᱮᱰᱮ ᱜᱮ ᱢᱩᱪᱟᱹᱫ ᱠᱟᱜ ᱠᱟᱱᱟ᱾ ᱟᱨ ᱡᱩᱫᱤ ᱱᱚᱣᱟ ᱵᱷᱤᱰᱤᱭᱳ ᱟᱯᱮ ᱪᱮᱫ ᱞᱮᱠᱟ ᱯᱮ ᱟᱹᱭᱠᱟᱹᱣ ᱠᱮᱫᱟ, ᱱᱚᱣᱟ ᱨᱮ, ᱱᱚᱣᱟ ᱵᱷᱤᱰᱤᱭᱳ ᱠᱷᱚᱱ ᱡᱟᱦᱟᱱᱟᱜ ᱠᱟᱛᱷᱟ ᱯᱮ ᱪᱮᱫ ᱠᱮᱫ ᱠᱷᱟᱱ, ᱥᱮ ᱟᱯᱮ ᱱᱚᱣᱟ ᱥᱤᱠᱷᱟᱹᱣᱱᱟ ᱠᱟᱛᱷᱟ ᱞᱮᱠᱟ ᱯᱮ ᱵᱩᱡᱷᱟᱹᱣ ᱠᱮᱫ ᱠᱷᱟᱱ, ᱫᱟᱭᱟ ᱠᱟᱛᱮ ᱱᱚᱣᱟ ᱵᱷᱤᱰᱤᱭᱳ ᱞᱟᱭᱤᱠ ᱛᱟᱵᱚᱱ ᱯᱮ ᱟᱨ ᱥᱮᱭᱟᱨ ᱛᱟᱵᱚᱱ ᱯᱮ᱾ ᱟᱨ ᱡᱩᱫᱤ ᱚᱠᱚᱭ ᱠᱚ ᱪᱮᱱᱮᱞ ᱨᱮ ᱱᱟᱣᱟ ᱢᱮᱱᱟᱜ ᱯᱮᱭᱟ, ᱮᱸᱰᱮᱠᱷᱟᱱ ᱪᱮᱱᱮᱞ ᱦᱚᱸ ᱥᱟᱵᱥᱠᱨᱟᱭᱤᱵ ᱠᱟᱛᱟᱵᱚᱱ ᱯᱮ᱾ ᱢᱟ ᱛᱚᱵᱮ ᱛᱮᱦᱮᱧ ᱫᱚ ᱱᱚᱣᱟ ᱵᱷᱤᱰᱤᱭᱳ ᱠᱷᱚᱱ ᱵᱤᱫᱟᱹ ᱞᱤᱧ ᱦᱟᱛᱟᱣ ᱮᱫᱟ᱾ ᱟᱨᱦᱚᱸ ᱱᱚᱝᱠᱟᱱᱟᱜ ᱱᱟᱯᱟᱭ ᱱᱟᱯᱟᱭ ᱵᱷᱤᱰᱤᱭᱳ ᱞᱟᱹᱭᱛᱮ ᱟᱯᱮ ᱠᱚ ᱛᱟᱞᱟᱨᱮ ᱥᱚᱦᱚᱨ ᱥᱮᱴᱮᱨᱚᱜᱼᱟ᱾ ᱢᱟ ᱛᱮᱦᱮᱧ ᱫᱚ ᱤᱱᱟᱹᱜ ᱜᱮ᱾ ᱟᱨ ᱵᱟᱵᱟ ᱥᱮᱫ ᱠᱷᱚᱱ ᱢᱟ ᱢᱤᱫᱴᱮᱱ ᱜᱟᱱ ᱢᱩᱪᱟᱹᱫ ᱨᱮ ᱥᱮᱨᱮᱧ ᱵᱚᱱ ᱟᱸᱡᱚᱢᱟ, ᱟᱨ ᱤᱱᱟᱹ ᱠᱷᱟᱱ ᱜᱮ ᱵᱷᱤᱰᱤᱭᱳ ᱫᱚᱵᱚᱱ ᱢᱩᱪᱟᱹᱫ ᱠᱟᱜᱼᱟ᱾ ᱟᱵᱚ ᱵᱚᱭᱦᱟ, ᱟᱵᱚ ᱢᱟᱱᱣᱟ ᱵᱚᱭᱦᱟ᱾ ᱟᱠᱟᱱ ᱯᱩᱛᱷᱤ ᱛᱮᱵᱚᱱ ᱞᱚᱴᱚᱢ ᱟᱠᱟᱱ, ᱤᱯᱤᱨ ᱦᱤᱱᱫᱤ ᱠᱟᱛᱷᱟ ᱛᱮᱵᱚᱱ ᱥᱤᱵᱟᱹᱲ ᱟᱠᱟᱱᱟ᱾ ᱯᱩᱛᱷᱤ ᱛᱮᱵᱚᱱ, ᱯᱩᱛᱷᱤ ᱛᱮᱵᱚᱱ ᱯᱩᱛᱩ ᱟᱠᱟᱱᱟ, ᱯᱩᱛᱷᱤ ᱛᱮᱵᱚᱱ ᱞᱚᱴᱚᱢ ᱟᱠᱟᱱ, ᱤᱯᱤᱨ ᱦᱤᱱᱫᱤ ᱠᱟᱛᱷᱟ ᱛᱮᱵᱚᱱ ᱥᱤᱵᱟᱹᱲ ᱟᱠᱟᱱᱟ᱾ ᱜᱩᱨᱩ ᱯᱩᱨᱠᱷᱟᱹ ᱟᱹᱭᱩᱨ ᱰᱟᱦᱟᱨ ᱯᱟᱸᱡᱟᱭᱟᱵᱚᱱ, ᱯᱟᱸᱡᱟᱭᱟᱵᱚᱱ, ᱤᱯᱤᱨ ᱦᱤᱱᱫᱤ ᱠᱟᱛᱷᱟ ᱵᱚᱭᱦᱟ ᱫᱮᱵᱚᱱ ᱵᱟᱹᱜᱤᱭᱟ᱾ ᱜᱩᱨᱩ ᱯᱩᱨᱠᱷᱟᱹ ᱟᱹᱭᱩᱨ ᱰᱟᱦᱟᱨ ᱯᱟᱸᱡᱟᱭᱟᱵᱚᱱ, ᱯᱟᱸᱡᱟᱭᱟᱵᱚᱱ, ᱤᱯᱤᱨ ᱦᱤᱱᱫᱤ ᱠᱟᱛᱷᱟ ᱵᱚᱭᱦᱟ ᱫᱮᱵᱚᱱ ᱵᱟᱹᱜᱤᱭᱟ᱾ ᱫᱮᱵᱚᱱ ᱵᱟᱹᱜᱤᱭᱟ᱾ ᱤᱯᱤᱨ ᱦᱤᱱᱫᱤ ᱠᱟᱛᱷᱟ ᱵᱚᱭᱦᱟ ᱫᱮᱵᱚᱱ ᱵᱟᱹᱜᱤᱭᱟ᱾ ᱜᱩᱨᱩ ᱯᱩᱨᱠᱷᱟᱹ ᱟᱹᱭᱩᱨ ᱰᱟᱦᱟᱨ ᱯᱟᱸᱡᱟᱭᱟᱵᱚᱱ, ᱯᱟᱸᱡᱟᱭᱟᱵᱚᱱ, ᱤᱯᱤᱨ ᱦᱤᱱᱫᱤ ᱠᱟᱛᱷᱟ ᱵᱚᱭᱦᱟ ᱫᱮᱵᱚᱱ ᱵᱟᱹᱜᱤᱭᱟ᱾ ᱫᱮᱵᱚᱱ ᱵᱟᱹᱜᱤᱭᱟ᱾ ᱤᱯᱤᱨ ᱦᱤᱱᱫᱤ ᱠᱟᱛᱷᱟ ᱵᱚᱭᱦᱟ ᱫᱮᱵᱚᱱ ᱵᱟᱹᱜᱤᱭᱟ᱾ ᱵᱷᱤᱸᱫᱟᱹᱲ ᱟᱠᱟᱱ ᱡᱟᱦᱟᱸᱭ ᱪᱟᱢᱯᱟ ᱫᱮᱵᱚᱱ ᱨᱟᱠᱟᱵᱟ, ᱫᱮᱵᱚᱱ ᱨᱟᱠᱟᱵᱟ᱾ ᱵᱷᱤᱸᱫᱟᱹᱲ ᱟᱠᱟᱱ ᱡᱟᱦᱟᱸᱭ ᱪᱟᱢᱯᱟ ᱫᱮᱵᱚᱱ ᱨᱟᱠᱟᱵᱟ᱾ ᱛᱮᱦᱮᱧ ᱫᱚ ᱤᱱᱟᱹᱜ ᱜᱮ, ᱟᱨᱦᱚᱸ ᱵᱚᱱ ᱧᱟᱯᱟᱢᱟ ᱫᱟᱨᱟᱭ ᱠᱟᱱ ᱵᱷᱤᱰᱤᱭᱳ᱾